ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱪᱟᱸᱯᱟᱢᱩᱱᱤ ᱵᱮᱥᱨᱟ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱪᱟᱸᱯᱟᱢᱩᱱᱤ ᱵᱮᱥᱨᱟ ᱟᱨ ᱯᱷᱩᱞᱢᱩᱱᱤ ᱴᱩᱰᱩ᱾ ᱪᱟᱸᱯᱟᱢᱩᱱᱤ ᱵᱮᱥᱨᱟ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱪᱟᱸᱯᱟᱢᱩᱱᱤ ᱵᱮᱥᱨᱟ ᱟᱨ ᱯᱷᱩᱞᱢᱩᱱᱤ ᱴᱩᱰᱩ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱫᱤᱥᱚᱢ ᱦᱚᱲ ᱫᱚ ᱛᱮᱦᱮᱧ ᱢᱟᱹᱱ ᱢᱟᱱᱚᱛ ᱥᱟᱞᱟᱜ ᱡᱟᱹᱛᱤ ᱡᱚᱱᱚᱠ ᱢᱚᱦᱟᱛᱢᱟ ᱜᱟᱱᱫᱷᱤᱭᱟᱜ 77 ᱟᱱᱟᱜ ᱜᱩᱨ ᱢᱟᱦᱟ ᱨᱮ ᱩᱭᱦᱟᱹᱨ ᱠᱚ ᱥᱚᱫᱚᱨᱮᱜᱼᱟ᱾ ᱫᱤᱥᱚᱢ ᱡᱟᱠᱟᱛ ᱨᱮ ᱛᱮᱦᱮᱧᱟᱜ ᱢᱟᱦᱟ ᱫᱚ ᱥᱚᱦᱤᱫ ᱫᱤᱵᱚᱥ ᱞᱮᱠᱟᱛᱮ ᱦᱚᱸ ᱢᱟᱱᱟᱣᱚᱜ ᱠᱟᱱᱟ᱾ ᱱᱟᱣᱟ ᱫᱤᱞᱞᱤ ᱨᱮᱭᱟᱜ ᱨᱟᱡᱽᱜᱷᱟᱴ ᱨᱮ ᱛᱮᱦᱮᱧ ᱥᱮᱛᱟᱜ ᱡᱷᱚᱛᱚᱢ ᱫᱷᱚᱨᱚᱢ ᱱᱮᱦᱚᱨ ᱟᱠᱷᱲᱟ ᱥᱟᱯᱲᱟᱣ ᱞᱮᱱᱟ᱾ ᱡᱟᱹᱛᱤᱭᱟᱹᱨᱤ ᱨᱟᱡᱽᱫᱷᱟᱱᱤ ᱨᱮ ᱢᱚᱦᱟᱛᱢᱟ ᱜᱟᱱᱫᱷᱤᱭᱟᱜ ᱩᱱᱩᱭᱦᱟᱹᱨ ᱛᱷᱟᱱ ᱨᱮ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ, ᱥᱚᱦᱚᱫ ᱫᱤᱥᱚᱢ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱵᱤᱨᱳᱫᱷᱤ ᱫᱚᱞ ᱞᱤᱰᱟᱨ ᱢᱟᱱᱚᱛᱟᱱ ᱨᱟᱦᱩᱞ ᱜᱟᱱᱫᱷᱤ, ᱠᱮᱱᱫᱨᱤᱭᱚ ᱢᱚᱱᱛᱨᱤ ᱢᱟᱱᱚᱛᱟᱱ ᱨᱟᱡᱽᱱᱟᱛᱷ ᱥᱤᱝ, ᱢᱟᱱᱚᱛᱟᱱ ᱢᱚᱱᱳᱦᱚᱨ ᱞᱟᱞ ᱠᱷᱚᱴᱴᱟᱨ ᱥᱟᱶᱛᱮ ᱯᱮᱭᱟ ᱯᱷᱟᱹᱫᱽ ᱨᱤᱱ ᱥᱤᱨᱟᱹ ᱚᱯᱷᱤᱥᱟᱨ ᱟᱨ ᱪᱤᱯ ᱚᱯᱷ ᱰᱤᱯᱷᱮᱱᱥ ᱥᱴᱟᱯᱷ ᱛᱟᱠᱚ ᱫᱚ ᱵᱟᱦᱟ ᱛᱷᱩᱯᱱᱟᱹ ᱟᱞᱟᱭ ᱠᱟᱛᱮ ᱢᱟᱱᱚᱛ ᱠᱚ ᱥᱚᱫᱚᱨ ᱠᱮᱫᱼᱟ᱾ ᱱᱟᱣᱟ ᱫᱤᱞᱞᱤ ᱨᱮᱭᱟᱜ ᱨᱟᱡᱽᱜᱷᱟᱴ ᱨᱮ ᱢᱮᱱᱟᱜ ᱡᱟᱹᱛᱤᱭᱟᱹᱨᱤ ᱜᱟᱱᱫᱷᱤ ᱢᱤᱭᱩᱡᱤᱭᱟᱢ ᱨᱮ ᱛᱮᱦᱮᱧ ᱢᱚᱦᱟᱛᱢᱟ ᱜᱟᱱᱫᱷᱤ ᱡᱤᱭᱚᱱ ᱠᱟᱹᱦᱱᱤ ᱤᱫᱤ ᱠᱟᱛᱮ ᱢᱤᱫᱴᱟᱝ ᱠᱷᱟᱥ ᱩᱱᱩᱫᱩᱜ ᱨᱮ ᱦᱚᱸ ᱥᱟᱹᱜᱩᱱ ᱩᱰᱟᱹᱣ ᱟᱠᱟᱱᱟ᱾ ᱢᱚᱦᱟᱛᱢᱟ ᱜᱟᱱᱫᱷᱤ ᱜᱚᱲᱚᱢ ᱠᱩᱲᱤ ᱢᱟᱱᱚᱛᱤᱭᱟᱹ ᱛᱟᱨᱟ ᱜᱟᱱᱫᱷᱤ ᱵᱷᱚᱴᱴᱟᱪᱟᱨᱡᱚ ᱫᱚ ᱚᱱᱟᱭ ᱩᱰᱟᱹᱣ ᱥᱟᱹᱜᱩᱱ ᱠᱮᱫᱼᱟ᱾ ᱚᱱᱟ ᱠᱷᱟᱥ ᱩᱱᱩᱫᱩᱜ ᱨᱮ ᱠᱤᱪᱷᱩ ᱜᱟᱱ ᱵᱟᱝ ᱧᱟᱢ ᱞᱮᱠᱟᱱᱟᱜ ᱪᱷᱚᱵᱤ, ᱥᱚᱨᱠᱟᱨᱤ ᱱᱚᱛᱷᱤ ᱥᱟᱠᱟᱢ, ᱚᱰᱤᱭᱳ ᱨᱮᱠᱚᱨᱰᱤᱝ, ᱵᱷᱤᱰᱤᱭᱳ ᱠᱞᱤᱯᱤᱝᱥ ᱟᱨ ᱜᱟᱱᱫᱷᱤᱭᱟᱜ ᱱᱤᱡᱮᱨᱟᱜ ᱪᱤᱴᱷᱤ ᱥᱟᱠᱟᱢ ᱠᱚ ᱫᱚᱦᱚᱜᱼᱟ᱾ ᱱᱚᱛᱮ ᱯᱚᱪᱷᱤᱢ ᱵᱟᱝᱞᱟ ᱯᱚᱱᱚᱛ ᱨᱮᱦᱚᱸ ᱛᱮᱦᱮᱧᱟᱜ ᱢᱟᱦᱟ ᱞᱟᱥᱟᱲᱦᱮᱫ ᱛᱮ ᱢᱩᱬ ᱟᱠᱷᱲᱟ ᱫᱚ ᱩᱛᱛᱚᱨ 24 ᱯᱚᱨᱜᱚᱱᱟ ᱡᱤᱞᱟᱹ ᱵᱮᱨᱟᱠᱯᱩᱨ ᱨᱮᱭᱟᱜ ᱜᱟᱱᱫᱷᱤ ᱜᱷᱟᱴ ᱨᱮ ᱥᱟᱯᱲᱟᱣ ᱞᱮᱱ ᱛᱟᱦᱮᱸᱫ᱾ ᱥᱟᱯᱲᱟᱣ ᱟᱠᱷᱲᱟ ᱨᱮ ᱯᱚᱱᱚᱛ ᱜᱚᱢᱠᱮ ᱢᱟᱱᱚᱛᱟᱱ ᱥᱤ ᱵᱤ ᱟᱱᱚᱱᱫ ᱵᱳᱥ, ᱮᱢᱯᱤ ᱢᱟᱱᱚᱛᱟᱱ ᱯᱟᱨᱛᱷᱚ ᱵᱷᱳᱣᱢᱤᱠ ᱮᱢᱟᱱ ᱜᱟᱱᱫᱷᱤ ᱩᱱᱩᱭᱦᱟᱹᱨ ᱛᱷᱟᱱ ᱨᱮ ᱵᱟᱦᱟ ᱛᱷᱩᱯᱱᱟᱹ ᱟᱞᱟᱭ ᱠᱟᱛᱮ ᱢᱟᱹᱱ ᱠᱚ ᱥᱚᱫᱚᱨ ᱟᱠᱟᱫᱼᱟ᱾ ᱩᱛᱛᱚᱨ ᱯᱨᱚᱫᱮᱥ ᱯᱚᱱᱚᱛ ᱯᱨᱚᱭᱟᱜᱽᱨᱟᱡᱽ ᱨᱮ ᱦᱩᱭᱩᱜ ᱠᱟᱱ ᱢᱚᱦᱟᱠᱩᱢᱵᱷᱚ ᱨᱮ ᱞᱮᱵᱮᱫ ᱞᱚᱴᱚᱢ ᱛᱮ ᱡᱤᱣᱤ ᱪᱟᱞᱟᱣ ᱟᱠᱟᱱ ᱠᱚ ᱢᱩᱫᱽᱨᱮ ᱯᱚᱪᱷᱤᱢ ᱵᱟᱝᱞᱟ ᱯᱚᱱᱚᱛ ᱨᱤᱱ ᱵᱟᱨ ᱦᱚᱲ ᱢᱮᱱᱟᱜ ᱠᱤᱱᱟ ᱢᱮᱱᱛᱮ ᱠᱷᱚᱵᱚᱨ ᱧᱟᱢ ᱟᱠᱟᱱᱟ᱾ ᱠᱩᱦᱲᱟᱹ ᱟᱨ ᱨᱮᱭᱟᱲ ᱨᱟᱵᱟᱝ ᱫᱮᱭᱟ ᱠᱟᱛᱮ ᱥᱤᱢ ᱨᱟᱜ ᱠᱷᱚᱱ ᱜᱮ ᱵᱷᱚᱠᱛᱟ ᱠᱚᱫᱚ ᱛᱩᱯᱩ ᱨᱟᱠᱟᱵ ᱠᱟᱱᱟ ᱠᱚ᱾ ᱱᱤᱛ ᱫᱷᱟᱹᱵᱤᱡ ᱛᱮ ᱞᱮᱠᱷᱟ ᱜᱩᱴ 27 ᱠᱳᱴᱤ ᱠᱷᱚᱱ ᱦᱚᱸ ᱰᱷᱮᱨ ᱯᱩᱱᱟᱹᱭ ᱡᱟᱹᱛᱨᱤ ᱠᱚ ᱢᱚᱦᱟᱠᱩᱢᱵᱷᱚ ᱨᱮᱠᱚ ᱛᱩᱯᱩ ᱟᱠᱟᱱᱟ᱾ ᱯᱚᱪᱷᱤᱢ ᱵᱟᱝᱞᱟ ᱯᱚᱱᱚᱛ ᱨᱮᱭᱟᱜ 345 ᱜᱚᱴᱟᱝ ᱵᱞᱚᱠ ᱢᱩᱫᱽᱨᱮ 106 ᱜᱚᱴᱟᱝ ᱵᱞᱚᱠ ᱨᱮᱭᱟᱜ ᱚᱛ ᱞᱟᱛᱟᱨ ᱫᱟᱜ ᱨᱮ ᱵᱚᱛᱚᱨᱟᱱ ᱡᱚᱠᱷᱟ ᱨᱮ ᱟᱨᱥᱮᱱᱤᱠ ᱟᱨ ᱯᱷᱞᱳᱨᱟᱭᱤᱰ ᱢᱮᱱᱟᱜᱼᱟ ᱢᱮᱱᱛᱮ ᱦᱟᱞᱮ ᱜᱮ ᱠᱮᱱᱫᱨᱤᱭᱚ ᱥᱚᱨᱠᱟᱨ ᱦᱚᱛᱮᱛᱮ ᱥᱚᱫᱚᱨ ᱟᱠᱟᱱ ᱢᱤᱫ ᱨᱤᱯᱳᱨᱴ ᱨᱮ ᱞᱟᱹᱭ ᱟᱠᱟᱱᱟ᱾ ᱯᱩᱨᱩᱞᱤᱭᱟᱹ ᱡᱮᱞᱟ ᱨᱮᱭᱟᱜ ᱵᱞᱚᱠ ᱠᱚᱨᱮ ᱡᱷᱚᱛᱚ ᱠᱷᱚᱱ ᱰᱷᱮᱨ ᱯᱷᱞᱳᱨᱟᱭᱤᱰ ᱟᱨ ᱢᱩᱨᱥᱤᱫᱟᱵᱟᱫᱽ ᱨᱮ ᱡᱷᱚᱛᱚ ᱠᱷᱚᱱ ᱰᱷᱮᱨ ᱟᱨᱥᱮᱱᱤᱠ ᱧᱟᱢ ᱟᱠᱟᱱᱟ᱾ ᱠᱳᱞᱠᱟᱛᱟ ᱨᱮᱭᱟᱜ ᱤᱰᱮᱱ ᱨᱮ ᱦᱩᱭᱩᱜ ᱠᱟᱱ ᱨᱚᱧᱡᱤ ᱴᱨᱚᱯᱷᱤ ᱜᱨᱩᱯ ᱞᱤᱜᱽ ᱢᱩᱪᱟᱹᱫ ᱢᱮᱪ ᱨᱮ ᱵᱟᱝᱞᱟ ᱫᱚ ᱯᱟᱧᱡᱟᱵᱽ ᱠᱷᱚᱱ 72 ᱨᱟᱱ ᱛᱮᱠᱚ ᱛᱟᱭᱚᱢ ᱟᱠᱟᱱᱟ᱾ ᱵᱟᱝᱞᱟ ᱫᱚ ᱴᱚᱥ ᱨᱮ ᱡᱤᱛᱠᱟᱹᱨ ᱠᱟᱛᱮ ᱯᱟᱧᱡᱟᱵᱽ ᱵᱮᱴᱤᱝ ᱠᱚ ᱮᱢᱟᱫ ᱠᱚ ᱛᱟᱦᱮᱸᱫ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱢᱟᱨᱮᱱ ᱨᱮᱰᱤᱭᱳ ᱟᱨᱴᱤᱥᱴ ᱜᱩᱨᱩᱢᱩᱱᱤ ᱴᱩᱰᱩ ᱥᱟᱶ ᱠᱩᱠᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚ ᱟᱞᱞᱟᱫᱤ ᱢᱩᱨᱢᱩ᱾ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱟᱠᱟᱫᱮᱭᱟᱞᱮ ᱢᱟᱱᱚᱛᱤᱭᱟᱹ ᱜᱩᱨᱩᱢᱩᱱᱤ ᱴᱩᱰᱩ᱾ ᱜᱩᱨᱩᱢᱩᱱᱤ ᱴᱩᱰᱩ ᱫᱚ ᱟᱠᱟᱥᱵᱟᱱᱤ ᱠᱳᱞᱠᱟᱛᱟ ᱥᱟᱱᱛᱟᱲᱤ ᱟᱠᱷᱲᱟ ᱨᱮ ᱮᱛᱚᱦᱚᱵ ᱥᱮᱫ ᱨᱮᱱ ᱥᱮᱨᱮᱧ ᱨᱩᱥᱤᱠᱟ ᱠᱟᱱᱟᱭ᱾ ᱞᱮᱛᱟᱲ ᱜᱮ ᱱᱤᱛ ᱫᱷᱟᱹᱵᱤᱡ ᱦᱚᱸ ᱟᱡᱟᱜ ᱨᱟᱦᱟᱛᱮ ᱥᱮᱨᱮᱧ ᱨᱟᱦᱟ ᱨᱮᱰᱤᱭᱳ ᱨᱮ ᱨᱟᱣᱟᱣᱚᱜ ᱠᱟᱱᱟ᱾ ᱛᱮᱦᱮᱧ ᱫᱚ ᱟᱡ ᱵᱚᱱ ᱱᱮᱣᱛᱟ ᱟᱠᱟᱫᱮᱭᱟ, ᱟᱡᱟᱜ ᱠᱟᱛᱷᱟ ᱠᱚᱵᱚᱱ ᱟᱸᱡᱚᱢᱟ᱾ ᱢᱟ ᱮᱱᱠᱷᱟᱱ ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱢᱟ ᱡᱚᱦᱟᱨ᱾ ᱥᱟᱱᱟᱢ ᱠᱚᱜᱮ ᱡᱚᱦᱟᱨ᱾ ᱟᱢᱟᱜ ᱡᱟᱱᱟᱢ ᱚᱲᱟᱜ ᱫᱚ ᱚᱠᱟᱨᱮ ᱛᱟᱦᱮᱸ ᱠᱟᱱ ᱛᱟᱢᱟ? ᱤᱧᱟᱹᱜ ᱡᱟᱱᱟᱢ ᱟᱛᱳ ᱫᱚ ᱢᱟᱨᱟᱝ ᱥᱚᱨᱥᱟ, ᱵᱚᱞᱫᱟᱯᱟᱲ ᱨᱮ, ᱦᱩᱜᱽᱞᱤ ᱯᱟᱺᱰᱩᱣᱟᱹ ᱛᱷᱟᱱᱟ᱾ ᱟᱨ ᱤᱧ ᱵᱟᱵᱟᱣᱟᱜ ᱧᱩᱛᱩᱢ ᱫᱚ ᱵᱟᱹᱵᱩᱞᱟᱞ ᱴᱩᱰᱩ ᱟᱨ ᱤᱧ ᱟᱭᱳ ᱫᱚ ᱨᱟᱸᱫᱚᱱᱤ ᱴᱩᱰᱩ᱾ ᱱᱤᱛᱚᱜ ᱫᱚ ᱯᱩᱨᱩᱫᱷᱩᱞ ᱩᱢᱮᱨ ᱨᱮ ᱥᱮᱴᱮᱨ ᱟᱠᱟᱱᱟᱢ᱾ ᱜᱤᱫᱽᱨᱟᱹ ᱩᱢᱮᱨ ᱨᱮᱱᱟᱜ ᱠᱟᱛᱷᱟ ᱠᱚ ᱟᱸᱡᱚᱢ ᱥᱟᱱᱟᱭᱮᱫ ᱞᱮᱭᱟ᱾ ᱟᱢᱟᱜ ᱜᱤᱫᱽᱨᱟᱹ ᱩᱢᱮᱨ ᱨᱮᱱᱟᱜ ᱠᱟᱛᱷᱟ ᱠᱚ ᱠᱟᱹᱴᱤᱡ ᱞᱟᱹᱭ ᱦᱟᱹᱴᱤᱧ ᱟᱞᱮ ᱢᱮ᱾ ᱜᱤᱫᱽᱨᱟᱹ ᱩᱢᱮᱨ ᱠᱷᱚᱱ ᱜᱮ ᱤᱧ ᱫᱚ ᱢᱟᱱᱮ ᱥᱮᱨᱮᱧ ᱫᱚ ᱟᱹᱰᱤ ᱡᱳᱨ ᱜᱤᱧ ᱠᱩᱥᱤᱭᱟᱜᱼᱟ, ᱥᱮᱨᱮᱧ ᱵᱟᱲᱟᱭ ᱜᱤᱭᱟᱹᱧ᱾ ᱟᱫᱚ ᱤᱱᱠᱟᱹ ᱦᱟᱨᱟ ᱵᱩᱨᱩᱭᱮᱱ ᱠᱷᱟᱱᱤᱧ ᱢᱟᱴᱷ ᱜᱷᱟᱴ ᱠᱚᱨᱮ ᱠᱟᱹᱢᱤ ᱨᱮᱜᱮᱧ ᱡᱚᱲᱟᱣ ᱮᱱᱟ, ᱢᱟᱴᱷ ᱠᱚᱨᱮ ᱦᱚᱸ ᱫᱚᱢᱮᱧ ᱥᱮᱨᱮᱧᱟ᱾ ᱟᱨ ᱱᱚᱣᱟ ᱫᱚᱝ ᱞᱟᱜᱽᱲᱮ, ᱟᱫᱚ ᱥᱮᱫᱟᱭ ᱫᱚ ᱫᱤᱱ ᱜᱮ ᱞᱟᱜᱽᱲᱮ ᱫᱚᱠᱚ ᱮᱱᱮᱡᱼᱟ ᱟᱹᱭᱩᱵ ᱟᱠᱟᱱ ᱥᱮ᱾ ᱟᱫᱚ ᱞᱟᱜᱽᱲᱮ ᱮᱱᱮᱡ ᱦᱚᱸᱧ ᱪᱟᱞᱟᱜᱼᱟ, ᱫᱚᱢᱮ ᱢᱟᱱᱮ ᱪᱟᱞᱟᱜ ᱜᱤᱭᱟᱹᱧ᱾ ᱟᱨ ᱫᱚᱝ ᱦᱚᱸ ᱥᱮᱫᱟᱭ ᱫᱚ ᱟᱹᱰᱤ ᱡᱳᱨ ᱠᱚ ᱵᱟᱯᱞᱟᱜᱼᱟ, ᱡᱟᱦᱟᱸ ᱨᱮᱜᱮ ᱠᱚ ᱵᱟᱯᱞᱟᱜᱼᱟ ᱚᱸᱰᱮ ᱜᱤᱧ ᱪᱟᱞᱟᱜ ᱜᱮᱭᱟ᱾ ᱢᱟᱱᱮ ᱥᱮᱨᱮᱧ ᱠᱚᱨᱮ ᱫᱚ ᱟᱹᱰᱤ ᱡᱳᱨ ᱜᱮ ᱤᱧ ᱦᱚᱸᱧ ᱯᱟᱹᱨᱩᱠᱷᱤᱭᱟᱹ ᱛᱟᱦᱮᱸᱫᱼᱟ, ᱟᱹᱰᱤ ᱦᱩᱰᱤᱧ ᱠᱷᱚᱱ ᱜᱮ᱾ ᱟᱪᱪᱷᱟ, ᱜᱤᱫᱽᱨᱟᱹ ᱠᱷᱚᱱ ᱜᱮ ᱟᱢ ᱫᱚ ᱮᱱᱮᱡ ᱥᱮᱨᱮᱧ ᱥᱮᱫ ᱛᱮᱫᱚ ᱯᱟᱹᱨᱩᱠᱷᱤᱭᱟᱹ ᱜᱮᱢ ᱛᱟᱦᱮᱸ ᱠᱟᱱᱟ᱾ ᱦᱳᱭ᱾ ᱟᱪᱪᱷᱟ, ᱚᱞᱚᱜ ᱯᱟᱲᱦᱟᱣ ᱫᱚ ᱛᱤᱱᱟᱹᱜ ᱫᱷᱟᱹᱵᱤᱡ ᱮᱢ ᱪᱮᱫ ᱟᱠᱟᱫᱟ? ᱚᱞᱚᱜ ᱯᱟᱲᱦᱟᱣ ᱫᱚ ᱥᱮᱫᱟᱭ ᱫᱚ ᱚᱱᱠᱟ ᱢᱟ ᱵᱟᱝ ᱛᱟᱦᱮᱸ ᱠᱟᱱᱟ, ᱠᱩᱲᱤ ᱜᱤᱫᱽᱨᱟᱹ ᱢᱟ ᱵᱟᱠᱚ ᱯᱟᱲᱦᱟᱣ ᱠᱚ᱾ ᱤᱧ ᱫᱚ, ᱤᱧ ᱵᱟᱵᱟ ᱵᱟᱹᱵᱩᱞᱟᱞ ᱴᱩᱰᱩ ᱥᱠᱩᱞ ᱜᱮ ᱥᱠᱩᱞ ᱟᱠᱟᱫᱟᱭ, ᱩᱱ ᱫᱚ ᱦᱩᱰᱤᱧ ᱜᱤᱧ ᱛᱟᱦᱮᱸ ᱠᱟᱱᱟ᱾ ᱤᱧ ᱫᱚ ᱚᱲᱟᱜ ᱠᱟᱹᱢᱤ ᱨᱮᱜᱮ, ᱢᱟᱱᱮ, 6-7 ᱵᱚᱪᱷᱚᱨ ᱠᱷᱚᱱ ᱚᱲᱟᱜ ᱠᱟᱹᱢᱤ ᱜᱮ ᱟᱨ ᱜᱤᱫᱽᱨᱟᱹ ᱫᱚᱦᱚ, ᱦᱚᱸᱜᱼᱚᱭ ᱱᱚᱝᱠᱟ᱾ ᱚᱱᱠᱟ ᱛᱮᱜᱮ ᱦᱚᱸᱜᱼᱚᱭ ᱡᱤᱵᱚᱱᱤᱧ ᱠᱟᱴᱟᱣ ᱠᱮᱫᱟ᱾ ᱟᱫᱚ ᱚᱱᱮ ᱚᱲᱟᱜ ᱨᱮ ᱤᱧ ᱨᱮᱱ ᱵᱚᱭᱦᱟ ᱠᱚᱫᱚ ᱠᱚ ᱯᱟᱲᱦᱟᱜᱼᱟ, ᱟᱫᱚ ᱩᱱᱠᱩᱣᱟᱜ ᱵᱳᱭ ᱠᱚᱜᱮ ᱚᱱᱮ ᱯᱨᱟᱭᱵᱷᱮᱴ ᱠᱚᱧ ᱯᱟᱲᱦᱟᱣ ᱵᱟᱲᱟ ᱟᱠᱟᱱᱟ᱾ ᱢᱟᱱᱮ, 3-4 ᱚᱱᱟ ᱵᱳᱭ ᱠᱚ, ᱦᱮᱸᱜᱼᱮ ᱱᱤᱭᱟᱹ ᱯᱟᱲᱦᱟᱣ ᱜᱮᱛᱤᱧ᱾ ᱟᱫᱚ ᱯᱟᱲᱦᱟᱣ ᱠᱚᱫᱚ ᱤᱧ ᱫᱚ ᱵᱟᱝᱟ, ᱥᱠᱩᱞ ᱠᱚᱫᱚ᱾ ᱧᱩᱛᱩᱢ ᱚᱞ ᱞᱮᱠᱟ ᱫᱚᱢ ᱥᱮᱬᱟ ᱟᱠᱟᱫ ᱜᱮᱭᱟ? ᱦᱳᱭ, ᱚᱱᱮ ᱤᱧᱟᱹᱜ ᱧᱩᱛᱩᱢ ᱚᱞ ᱜᱮ᱾ ᱛᱤᱱᱟᱹᱜ ᱵᱚᱭᱦᱟ ᱯᱮ ᱛᱟᱦᱮᱸ ᱠᱟᱱᱟ? ᱵᱚᱭᱦᱟ ᱫᱚ ᱛᱩᱨᱩᱭ ᱦᱚᱲ ᱟᱞᱮ᱾ ᱠᱚᱲᱟ ᱠᱤᱱ ᱠᱤᱱ ᱥᱮᱬᱟ, ᱟᱨ ᱠᱩᱲᱤ ᱠᱚᱫᱚ ᱤᱧ ᱜᱤᱧ ᱢᱟᱨᱟᱝᱟ᱾ ᱯᱩᱱᱭᱟ ᱠᱩᱲᱤ ᱞᱮ ᱛᱟᱦᱮᱸ ᱠᱟᱱᱟ᱾ ᱥᱟᱸᱜᱮ ᱵᱚᱭᱦᱟ ᱵᱩᱦᱤᱱ ᱜᱮᱯᱮ ᱛᱟᱦᱮᱸ ᱠᱟᱱᱟ? ᱦᱳᱭ᱾ ᱟᱫᱚ ᱱᱤᱛᱚᱜ ᱫᱚ ᱚᱠᱚᱭ ᱦᱚᱸ ᱵᱟᱹᱱᱩᱜ ᱠᱚᱣᱟ, ᱤᱧ ᱛᱮᱫ ᱜᱮ ᱢᱤᱱᱟᱹᱧᱟ᱾ ᱟᱢ ᱫᱚ ᱚᱠᱚᱭᱴᱤᱡ ᱮᱢ ᱛᱟᱦᱮᱸ ᱠᱟᱱᱟ? ᱤᱧ ᱫᱚ ᱠᱩᱲᱤ, ᱤᱧ ᱜᱮ ᱢᱟᱨᱟᱝ ᱟᱹᱧ, ᱟᱨ ᱤᱧ ᱠᱷᱚᱱ ᱢᱟᱨᱟᱝ ᱠᱚᱲᱟ ᱠᱤᱱ ᱵᱟᱱᱟᱨ ᱠᱤᱱ ᱢᱟᱨᱟᱝ ᱛᱟᱦᱮᱸᱫ᱾ ᱟᱪᱪᱷᱟ, ᱟᱯᱮ ᱦᱚᱸᱜᱼᱚ ᱱᱚᱝᱠᱟ ᱵᱚᱭᱦᱟ ᱠᱚ ᱢᱩᱫᱽᱨᱮ ᱪᱮᱫ ᱞᱮᱠᱟ ᱥᱟᱹᱜᱟᱹᱭ ᱛᱟᱦᱮᱸ ᱠᱟᱱ ᱛᱟᱯᱮᱭᱟ ᱩᱱ ᱚᱠᱛᱚ? ᱪᱮᱫ ᱠᱚᱯᱮ ᱪᱤᱠᱟᱹᱭ ᱛᱟᱦᱮᱸᱫ? ᱠᱟᱹᱴᱤᱡ ᱞᱟᱹᱭ ᱦᱟᱹᱴᱤᱧ ᱟᱞᱮ ᱢᱮ᱾ ᱟᱫᱚ ᱵᱚᱭᱦᱟ ᱫᱚ ᱥᱟᱹᱜᱟᱹᱭ ᱫᱚ ᱵᱷᱟᱜᱮ ᱜᱮ, ᱱᱤᱡᱮᱨ ᱵᱚᱭᱦᱟ ᱥᱟᱹᱜᱟᱹᱭ ᱵᱟᱢ ᱛᱟᱦᱮᱱ ᱠᱷᱟᱱ ᱚᱠᱚᱭ ᱥᱟᱝᱮᱢ ᱛᱟᱦᱮᱱᱟ? ᱟᱫᱚ ᱱᱟᱦᱟᱜ ᱤᱧ ᱵᱟᱵᱟ ᱚᱱᱮ ᱚᱱᱠᱟ ᱟᱡ ᱫᱚᱭ ᱥᱠᱩᱞ ᱟᱠᱟᱫ ᱛᱮ ᱩᱱᱠᱩ ᱫᱚ ᱡᱷᱚᱛᱚᱭ ᱯᱟᱲᱦᱟᱣ ᱠᱮᱫ ᱠᱚᱣᱟ ᱥᱠᱩᱞ ᱠᱚᱨᱮ, ᱟᱨ ᱤᱧ ᱛᱮᱫ ᱫᱚᱧ ᱛᱟᱦᱮᱸᱭᱮᱱᱟ᱾ ᱟᱫᱚ ᱩᱱᱤ ᱦᱟᱨᱟᱭᱮᱱ ᱠᱷᱟᱱᱤᱧ 14 ᱵᱚᱪᱷᱚᱨ, 15 ᱵᱚᱪᱷᱚᱨ ᱵᱟᱭ ᱯᱟᱨᱚᱢ ᱦᱚᱪᱚ ᱟᱫᱟ, ᱚᱱᱮ ᱴᱷᱟᱶ ᱠᱟᱹᱫᱤᱧᱟᱭ᱾ ᱟᱪᱪᱷᱟ᱾ ᱟᱫᱚ ᱱᱚᱜᱼᱚᱭ ᱢᱤᱱᱟᱹᱧᱟ ᱚᱱᱠᱟ ᱜᱮ᱾ ᱦᱳᱭ, 14-15 ᱵᱚᱪᱷᱚᱨ ᱨᱮᱜᱮ ᱡᱟᱶᱟᱭ ᱠᱮᱫ ᱢᱮᱭᱟᱭ᱾ ᱦᱚᱸ᱾ ᱟᱪᱪᱷᱟ᱾ ᱟᱨ ᱛᱟᱦᱞᱮ ᱥᱚᱝᱥᱟᱨ ᱜᱷᱟᱨᱚᱸᱡᱽ ᱨᱮ ᱯᱟᱹᱣᱲᱤ ᱜᱤᱰᱤ ᱠᱟᱛᱮᱫ ᱪᱮᱫ ᱞᱮᱠᱟ ᱥᱚᱝᱥᱟᱨ ᱜᱷᱟᱨᱚᱸᱡᱽ ᱮᱢ ᱵᱤᱛᱟᱹᱣ ᱞᱮᱜᱼᱟ, ᱚᱱᱟ ᱠᱟᱹᱴᱤᱡ ᱞᱟᱹᱭ ᱥᱚᱫᱚᱨ ᱟᱞᱮ ᱢᱮ᱾ ᱥᱚᱝᱥᱟᱨ ᱜᱷᱟᱨᱚᱸᱡᱽ ᱫᱚ ᱵᱤᱛᱟᱹᱣ ᱫᱚ ᱟᱫᱚ ᱚᱱᱮ ᱢᱟᱴᱷ ᱨᱮᱜᱮ ᱫᱚᱢᱮ ᱠᱟᱹᱢᱤ, ᱢᱟᱴᱷ ᱠᱟᱹᱢᱤ ᱟᱨ ᱦᱮᱸᱜᱼᱮ ᱱᱤᱝᱠᱟᱹ ᱜᱮ᱾ ᱢᱟᱴᱷ ᱨᱮᱜᱮ ᱪᱟᱥ ᱵᱷᱟᱜᱽ ᱦᱟᱥᱟ ᱠᱚ ᱧᱟᱢᱚᱜ ᱛᱟᱦᱮᱸᱫ ᱥᱮᱫᱟᱭ ᱫᱚ, ᱟᱫᱚ ᱚᱱᱟ ᱠᱟᱹᱢᱤ ᱠᱟᱛᱮᱫ ᱜᱮ ᱟᱨ ᱚᱱᱮ ᱚᱱᱠᱟ ᱜᱤᱧ ᱛᱟᱦᱮᱱᱟ᱾ ᱟᱪᱪᱷᱟ, ᱥᱚᱝᱥᱟᱨ ᱡᱤᱭᱚᱱᱮᱢ ᱵᱤᱛᱟᱹᱣ ᱫᱟ, ᱚᱱᱟ ᱥᱟᱶ ᱥᱟᱶ ᱛᱮᱜᱮ ᱥᱮᱨᱮᱧ ᱫᱩᱨᱟᱹᱝ ᱠᱚᱦᱚᱸ ᱪᱟᱹᱞᱩ ᱛᱟᱦᱮᱸ ᱠᱟᱱ ᱜᱮᱛᱟᱢᱟ? ᱦᱳᱭ, ᱟᱫᱚ ᱱᱚᱣᱟ ᱤᱧᱟᱹᱜ ᱢᱚᱱᱮ ᱨᱮ ᱦᱤᱸᱫᱤᱡ ᱛᱟᱦᱮᱸᱭᱮᱱᱟ, ᱤᱧ ᱨᱮᱱ ᱵᱚᱭᱦᱟ ᱫᱚ ᱡᱚᱛᱚ ᱚᱞᱚᱜ ᱯᱟᱲᱦᱟᱣ, ᱤᱧ ᱫᱚ ᱟᱫᱚ ᱪᱮᱫ, ᱚᱱᱟ ᱢᱟᱴᱷ ᱠᱟᱹᱢᱤ ᱟᱨ ᱥᱮᱨᱮᱧ ᱫᱩᱨᱟᱹᱝ ᱛᱮᱜᱮ ᱡᱤᱵᱚᱱ ᱫᱚᱧ ᱠᱟᱴᱟᱣ ᱛᱤᱧᱟ᱾ ᱮᱱ ᱨᱮᱦᱚᱸ ᱤᱧ ᱫᱟᱫᱟ ᱢᱤᱫᱴᱮᱱ, ᱩᱱᱤ ᱫᱚ ᱫᱚᱢᱮᱭ ᱞᱟᱹᱭ ᱜᱮᱭᱟ, "ᱟᱢ ᱫᱚ ᱫᱚᱢᱮᱢ ᱥᱮᱨᱮᱧᱟ, ᱫᱚᱢᱮ ᱢᱟᱴᱷ ᱨᱮᱦᱚᱸᱢ ᱠᱟᱹᱢᱤᱭᱟ᱾" ᱟᱫᱚᱧ ᱞᱟᱹᱭᱫᱟ, "ᱪᱮᱫᱟᱜ ᱟᱯᱮ ᱫᱚ ᱚᱞᱚᱜ ᱯᱮ ᱥᱮᱬᱟᱭᱮᱫᱟ, ᱟᱯᱮ ᱫᱚ ᱪᱟᱹᱠᱨᱤ ᱠᱟᱛᱮ ᱡᱤᱭᱚᱱ ᱯᱮ ᱠᱷᱟᱸᱰᱟᱣᱟ, ᱟᱨ ᱤᱧ ᱫᱚ ᱪᱤᱠᱟᱹᱭᱟᱹᱧ? ᱢᱟᱴᱷ ᱠᱚᱨᱮ ᱜᱮ ᱠᱟᱹᱢᱤᱭᱟ ᱟᱨ ᱥᱮᱨᱮᱧᱟᱹᱧ?" "ᱩᱱᱟᱹᱜ ᱮᱢ ᱥᱮᱨᱮᱧᱟ ᱫᱚᱢᱮ, ᱞᱟᱦᱟ ᱞᱟᱦᱟ ᱦᱚᱨᱟᱢ ᱥᱟᱵᱟ, ᱚᱱᱠᱟ ᱫᱚ ᱛᱤᱱᱟᱹᱜ ᱮᱢ ᱠᱷᱟᱴᱟᱜᱼᱟ?" ᱟᱫᱚᱧ ᱞᱟᱹᱭᱫᱟ, "ᱦᱮᱸ, ᱤᱧ ᱫᱚ ᱠᱷᱟᱴᱟᱣ ᱠᱟᱛᱮ ᱜᱮ ᱡᱤᱵᱚᱱ ᱫᱚ ᱠᱟᱴᱟᱣ ᱦᱩᱭᱩᱜ ᱛᱤᱧᱟᱹ", ᱱᱚᱜᱼᱚ ᱱᱚᱝᱠᱟ᱾ ᱱᱤᱛᱚᱜ ᱫᱚ ᱛᱤᱱᱟᱹᱜ ᱜᱟᱱ ᱩᱢᱮᱨ ᱦᱩᱭᱩᱜ ᱠᱟᱱ ᱛᱟᱢᱟ? ᱤᱧᱟᱹᱜ ᱩᱢᱮᱨ 80 ᱛᱷᱮᱠᱮ 81 ᱱᱚᱜᱼᱚᱭ᱾ ᱟᱨ ᱱᱩᱱᱟᱹᱜ ᱥᱮᱨᱢᱟ ᱜᱷᱟᱨᱚᱸᱡᱽ ᱡᱤᱭᱚᱱᱮᱢ ᱵᱤᱛᱟᱹᱣ ᱠᱮᱜᱼᱟ, ᱜᱷᱟᱨᱚᱸᱡᱽ ᱨᱮᱫᱚ ᱱᱤᱛᱚᱜ ᱫᱚ ᱚᱠᱚᱭ ᱠᱚ ᱢᱮᱱᱟᱜ ᱠᱚ ᱛᱟᱢᱟ? ᱜᱷᱟᱨᱚᱸᱡᱽ ᱨᱮᱫᱚ ᱦᱚᱯᱚᱱ ᱠᱤᱢᱤᱱ, ᱩᱱᱠᱤᱱ ᱠᱤᱱ ᱠᱟᱹᱢᱤᱭᱟ, ᱟᱨ ᱵᱟᱨᱭᱟ ᱜᱚᱲᱚᱢ ᱠᱚᱲᱟ ᱢᱮᱱᱟᱜ ᱠᱤᱱᱟ, ᱩᱱᱠᱤᱱ ᱦᱚᱸ ᱯᱟᱲᱦᱟᱣ ᱟᱠᱟᱱᱟ ᱠᱤᱱ᱾ ᱩᱱᱠᱤᱱ ᱟᱛᱮ ᱜᱮ ᱟᱫᱚ ᱚᱲᱟᱜ ᱨᱮᱜᱮ ᱦᱮᱥᱮᱡ ᱥᱮᱠᱮᱡ ᱛᱮᱜᱮ ᱞᱮ ᱛᱟᱦᱮᱸ ᱠᱚᱜᱼᱟ᱾ ᱱᱚᱜᱼᱚᱭ ᱱᱚᱝᱠᱟ᱾ ᱦᱚᱯᱚᱱ ᱠᱤᱢᱤᱱ ᱛᱟᱹᱠᱤᱱ ᱪᱮᱫ ᱠᱤᱱ ᱠᱟᱹᱢᱤ ᱠᱟᱱᱟ, ᱪᱮᱫ ᱠᱤᱱ ᱪᱤᱠᱟᱹᱭᱟ? ᱦᱚᱯᱚᱱᱤᱧ ᱫᱚ ᱨᱩᱵᱤᱞᱟᱞ ᱴᱩᱰᱩ, ᱩᱱᱤ ᱫᱚ ᱚᱱᱮ ᱡᱟᱦᱟᱡᱽ ᱨᱮ ᱯᱳᱨᱴ ᱨᱮ ᱠᱟᱹᱢᱤᱭᱟᱭ, ᱟᱨ ᱠᱤᱢᱤᱱ ᱫᱚ ᱱᱤᱡᱟᱢ ᱯᱮᱞᱮᱥ ᱨᱮ ᱡᱚᱭᱚᱱᱛᱤ ᱴᱩᱰᱩ, ᱩᱱᱤ ᱦᱚᱸᱭ ᱠᱟᱹᱢᱤᱭᱟ ᱚᱸᱰᱮ᱾ ᱟᱪᱪᱷᱟ, ᱟᱹᱰᱤ ᱱᱟᱯᱟᱭ ᱠᱟᱛᱷᱟ ᱛᱚ᱾ ᱟᱢᱨᱮᱱ ᱦᱚᱯᱚᱱ ᱠᱤᱢᱤᱱ ᱵᱟᱱᱟ ᱦᱚᱲ ᱜᱮᱠᱤᱱ ᱪᱟᱹᱠᱨᱤ ᱠᱟᱱᱟ ᱠᱤᱱ, ᱠᱟᱹᱢᱤᱭᱟᱠᱤᱱ᱾ ᱦᱳᱭ᱾ ᱟᱨᱦᱚᱸ ᱵᱟᱨᱭᱟ ᱜᱚᱲᱚᱢ ᱠᱚᱲᱟ ᱛᱟᱹᱠᱤᱱ ᱢᱮᱱᱟᱜ ᱠᱤᱱᱟ᱾ ᱦᱮᱸ᱾ ᱛᱟᱦᱞᱮ ᱱᱩᱠᱩ ᱟᱛᱮᱜ ᱜᱮ ᱟᱢᱟᱜ ᱡᱤᱭᱚᱱ ᱟᱹᱰᱤ ᱱᱟᱭᱛᱮ ᱱᱟᱯᱟᱭ ᱛᱮ ᱵᱤᱛᱟᱹᱜ ᱠᱟᱱ ᱛᱟᱢᱟ ᱥᱮ? ᱦᱳᱭ, ᱱᱤᱭᱟᱹ ᱜᱷᱟᱹᱲᱤᱡ ᱛᱚ ᱱᱟᱯᱟᱭ ᱛᱮᱜᱮ ᱵᱤᱛᱟᱹᱜ ᱠᱟᱱᱟ᱾ ᱢᱚᱱᱮᱨᱮ ᱨᱮᱸᱜᱮᱡ ᱫᱚ ᱵᱟᱹᱱᱩᱜ ᱛᱤᱧᱟᱹ ᱪᱮᱫ ᱦᱚᱸ, ᱡᱚᱛᱚ ᱜᱮ ᱯᱩᱨᱟᱹᱣ ᱟᱠᱟᱱᱟ᱾ ᱟᱪᱪᱷᱟ, ᱢᱟ ᱠᱟᱹᱴᱤᱡ ᱞᱟᱹᱭ ᱟᱞᱮ ᱢᱮ, ᱦᱚᱸᱜᱼᱚᱭ ᱨᱮᱰᱤᱭᱳ ᱥᱮᱱᱴᱟᱨ ᱨᱮ ᱟᱢᱟᱜ ᱥᱮᱨᱮᱧ, ᱟᱢ ᱫᱚ ᱢᱟᱨᱮ ᱥᱮᱨᱮᱧ ᱨᱩᱥᱤᱠᱟ ᱠᱟᱱᱟᱢ, ᱱᱤᱛᱚᱜ ᱫᱷᱟᱹᱵᱤᱡ ᱦᱚᱸ ᱟᱢᱟᱜ ᱥᱮᱨᱮᱧ ᱨᱮᱰᱤᱭᱳ ᱨᱮ ᱩᱪᱷᱟᱹᱱᱚᱜ ᱠᱟᱱᱟ, ᱛᱚ ᱟᱢ ᱪᱮᱫ ᱞᱮᱠᱟ ᱠᱟᱛᱮ ᱨᱮᱰᱤᱭᱳ ᱥᱮᱱᱴᱟᱨ ᱨᱮ ᱥᱮᱨᱮᱧ ᱨᱮᱱᱟᱜ ᱫᱟᱣ ᱮᱢ ᱧᱟᱢ ᱠᱮᱜᱼᱟ? ᱥᱮᱨᱮᱧ ᱨᱮᱱᱟᱜ ᱫᱟᱣ ᱫᱚ ᱤᱧ ᱵᱟᱵᱟ ᱠᱳᱞᱠᱟᱛᱟ ᱠᱚᱦᱚᱸᱭ ᱟᱱᱟ ᱜᱚᱱᱟᱭ ᱛᱟᱦᱮᱸᱫ, ᱱᱚᱣᱟ ᱨᱟᱭᱴᱟᱨᱥ ᱵᱤᱞᱰᱤᱝ ᱠᱚ ᱦᱤᱡᱩᱜᱼᱟ, ᱩᱱ ᱥᱚᱢᱚᱭ ᱱᱚᱰᱮ ᱯᱷᱚᱨᱚᱢ ᱩᱰᱩᱝᱚᱜ ᱠᱟᱱᱟ, ᱟᱨᱦᱚᱸ ᱜᱟᱛᱮ ᱠᱚᱠᱚ ᱛᱟᱦᱮᱸ ᱠᱟᱱ ᱛᱟᱭᱟ᱾ ᱟᱫᱚ ᱩᱱᱨᱮ ᱵᱟᱲᱟᱭᱟᱭ ᱱᱩᱭ ᱜᱤᱫᱽᱨᱟᱹ ᱫᱚ ᱟᱹᱰᱤ ᱡᱳᱨ ᱮᱱᱮᱡ ᱥᱮᱨᱮᱧᱮ ᱠᱩᱥᱤᱭᱟᱜᱼᱟ, ᱦᱟᱯᱮ ᱥᱮ ᱱᱚᱣᱟ ᱯᱷᱚᱨᱚᱢ ᱢᱤᱫᱴᱮᱱᱤᱧ ᱤᱫᱤ ᱛᱚᱨᱟᱭᱟ᱾ ᱟᱫᱚ ᱚᱱᱟ ᱯᱷᱚᱨᱚᱢᱮ ᱤᱫᱤᱭᱟᱫᱤᱧᱟ, ᱤᱫᱤᱭᱟᱫᱤᱧ ᱠᱷᱟᱱ ᱟᱫᱚᱭ ᱞᱟᱹᱭᱫᱟ, "ᱮ ᱢᱟᱹᱭ, ᱱᱚᱜᱼᱚᱭ ᱟᱠᱟᱥᱵᱟᱱᱤ ᱨᱮᱰᱤᱭᱳ ᱨᱮ ᱥᱮᱨᱮᱧ ᱠᱚ ᱦᱟᱛᱟᱣᱮᱫ ᱠᱚᱣᱟ, ᱟᱢ ᱦᱚᱸ ᱯᱷᱚᱨᱚᱢ ᱯᱷᱤᱞᱟᱯ ᱢᱮ᱾" ᱟᱫᱚ ᱤᱧ ᱢᱟ ᱵᱚᱛᱚᱨ ᱢᱟᱧ ᱵᱩᱡᱷᱟᱹᱣᱮᱫᱼᱟ, ᱠᱳᱞᱠᱟᱛᱟ ᱢᱟ ᱵᱷᱟᱜᱮ ᱵᱟᱹᱧ ᱥᱮᱱ ᱵᱟᱲᱟ ᱟᱠᱟᱱᱟ᱾ ᱟᱨ ᱱᱚᱰᱮ ᱩᱱᱤ ᱦᱩᱰᱤᱧ ᱵᱚᱠᱚᱧ ᱠᱩᱲᱤ ᱦᱚᱸ ᱮᱡᱤ ᱵᱮᱝᱜᱚᱞ ᱨᱮ ᱠᱟᱹᱢᱤ ᱛᱟᱦᱮᱸᱫ ᱮ᱾ ᱟᱫᱚ ᱩᱱᱠᱩ ᱠᱚᱠᱚ ᱟᱨ ᱠᱚ ᱩᱥᱠᱟᱹᱣ ᱟᱹᱫᱤᱧᱟ, ᱞᱟᱹᱭ ᱫᱟᱠᱚ, "ᱟᱢ ᱫᱚ ᱥᱮᱨᱮᱧ ᱢᱮ, ᱥᱮᱨᱮᱧ ᱢᱮ, ᱴᱷᱤᱠᱮᱢ ᱯᱟᱥ ᱫᱟᱲᱮᱭᱟᱜ ᱜᱮᱭᱟ᱾" ᱟᱫᱚ ᱤᱧ ᱫᱚ ᱯᱟᱥ ᱟᱹᱧ ᱥᱮ ᱵᱟᱹᱧ ᱯᱟᱥᱟ ᱮᱠᱷᱚᱱ, ᱤᱧ ᱫᱚ ᱢᱟᱴᱷ ᱜᱷᱟᱴ ᱜᱮ ᱫᱚᱢᱮᱧ ᱥᱮᱨᱮᱧᱟ᱾ ᱟᱫᱚ ᱩᱱᱤ ᱦᱚᱸ ᱪᱷᱩᱴᱤ ᱪᱷᱟᱴᱟ ᱨᱮ ᱚᱲᱟᱜ ᱮ ᱪᱟᱞᱟᱜ ᱜᱮᱭᱟ, ᱵᱟᱝᱠᱷᱟᱱ ᱢᱚᱝᱜᱽᱨᱟ ᱨᱮ ᱛᱟᱦᱮᱱ ᱜᱮᱭᱟᱭ ᱵᱷᱟᱲᱟ ᱚᱲᱟᱜ ᱨᱮ᱾ ᱟᱫᱚ ᱵᱷᱳᱨ ᱵᱷᱳᱨ ᱛᱤᱧ ᱥᱮᱨᱮᱧ ᱡᱚᱝ ᱠᱟᱱᱟ᱾ ᱵᱷᱳᱨ ᱵᱮᱞᱟ ᱨᱮᱜᱮ ᱡᱚᱠᱷᱚᱱ ᱟᱫᱚᱧ ᱥᱮᱨᱮᱧᱟ, ᱥᱮᱨᱮᱧᱟᱹᱧ ᱤᱧ ᱫᱚ, ᱮᱵᱷᱮᱱ ᱞᱮᱱᱠᱷᱟᱱ ᱜᱮ ᱠᱟᱹᱢᱤᱭᱟᱹᱧ ᱠᱟᱹᱢᱤᱭᱟ᱾ ᱟᱫᱚ ᱤᱧ ᱱᱚᱝᱠᱟᱧ ᱥᱮᱨᱮᱧ ᱮᱫᱟ, "ᱟᱞᱮ ᱫᱚ ᱥᱤᱢ ᱨᱟᱜ ᱛᱮ ᱦᱤᱞᱟᱹᱭ ᱫᱚ ᱪᱚᱭ, ᱟᱞᱮ ᱫᱚ ᱢᱟᱨᱟᱜ ᱨᱟᱜ ᱛᱮ ᱦᱤᱞᱟᱹᱭ ᱫᱚ ᱪᱚᱭ, ᱟᱞᱮ ᱫᱚ ᱡᱟᱸᱜᱟ ᱫᱚᱞᱮ ᱫᱷᱩᱲᱤ ᱟᱠᱟᱱ ᱫᱚ᱾ ᱟᱞᱮ ᱫᱚ ᱡᱟᱸᱜᱟ ᱫᱚᱞᱮ ᱫᱷᱩᱲᱤ ᱟᱠᱟᱱ ᱫᱚ᱾ ᱟᱞᱮ ᱫᱚ ᱵᱤᱨ ᱫᱤᱥᱚᱢ ᱠᱩᱲᱤ ᱠᱚᱲᱟ, ᱟᱞᱮ ᱫᱚ ᱛᱩᱞᱟᱹ ᱢᱩᱫᱟᱹ ᱵᱟᱞᱮ ᱵᱟᱰᱟᱭ᱾ ᱟᱞᱮ ᱫᱚ ᱠᱤᱨᱤᱡ ᱵᱩᱞᱩᱝ ᱡᱚᱢ ᱦᱚᱲ, ᱟᱞᱮ ᱫᱚ ᱡᱟᱸᱜᱟ ᱫᱷᱩᱲᱤ ᱠᱚᱴᱟ ᱠᱟᱞᱮ ᱯᱮ᱾ ᱟᱫᱚ ᱱᱚᱜᱼᱚ ᱱᱚᱝᱠᱟᱧ ᱥᱮᱨᱮᱧ ᱠᱮᱫ ᱠᱷᱟᱱ ᱩᱱᱤ ᱦᱚᱸᱭ ᱜᱤᱛᱤᱡ ᱮᱱᱟ, ᱵᱮᱨᱮᱫ ᱜᱚᱫ ᱱᱟᱭ᱾ ᱞᱟᱹᱭᱫᱟ, "ᱮ ᱫᱤᱫᱤ, ᱟᱹᱰᱤ ᱪᱮᱦᱨᱟᱢ ᱨᱟᱦᱟ ᱠᱮᱫ ᱫᱚ᱾" ᱟᱫᱚ ᱩᱱ ᱢᱟ ᱨᱟᱦᱟ ᱠᱚ ᱵᱷᱟᱜᱮ ᱛᱟᱦᱮᱸ ᱠᱟᱱ ᱛᱤᱧᱟ, ᱟᱫᱚ ᱵᱟᱹᱭ ᱵᱟᱹᱭ ᱛᱮᱜᱮᱧ ᱥᱮᱨᱮᱧᱮᱫ ᱛᱟᱦᱮᱸᱫ᱾ ᱞᱟᱹᱭᱫᱟᱭ, "ᱵᱟᱝ, ᱵᱟᱝ, ᱟᱢ ᱫᱚ ᱨᱮᱰᱤᱭᱳ ᱥᱮᱱᱴᱟᱨ ᱨᱮ ᱡᱟᱦᱟᱸ ᱠᱟᱛᱮᱫ ᱜᱮ ᱦᱚᱭᱛᱳ ᱵᱟ ᱤᱭᱟᱹ ᱯᱷᱚᱨᱚᱢ ᱦᱚᱸᱭ ᱟᱹᱜᱩ ᱟᱠᱟᱫᱟ᱾" ᱟᱫᱚ ᱱᱚᱜᱼᱚ ᱱᱚᱝᱠᱟ ᱠᱟᱛᱮᱫ ᱜᱮ ᱟᱫᱚ ᱤᱧ ᱦᱚᱸᱧ ᱪᱷᱩᱴᱟᱹᱣ ᱮᱱᱟ᱾ ᱟᱪᱪᱷᱟ, ᱤᱱᱟᱹ ᱛᱟᱭᱱᱚᱢ ᱨᱮᱰᱤᱭᱳ ᱥᱮᱱᱴᱟᱨ ᱠᱷᱚᱱᱟᱜ ᱚᱰᱤᱥᱚᱱ ᱞᱟᱹᱜᱤᱫ ᱟᱢ ᱪᱤᱴᱷᱤ ᱧᱟᱢ ᱠᱮᱜᱼᱟᱢ? ᱦᱮᱸ, ᱧᱟᱢ ᱠᱮᱜᱼᱟᱹᱧ᱾ ᱟᱫᱚ ᱥᱮᱨᱮᱧ ᱵᱤᱱᱤᱰ ᱨᱮᱢ ᱫᱩᱲᱩᱵ ᱮᱱᱟ ᱛᱚ? ᱦᱮᱸ, ᱫᱩᱲᱩᱵ ᱮᱱᱟᱹᱧ᱾ ᱦᱳᱭ᱾ ᱟᱫᱚᱢ ᱯᱟᱥ ᱠᱮᱜᱼᱟ? ᱦᱮᱸ, ᱯᱟᱥ ᱠᱮᱜᱼᱟᱹᱧ᱾ ᱟᱨ ᱯᱟᱥ ᱠᱟᱛᱮ ᱪᱮᱫ ᱞᱮᱠᱟᱢ ᱟᱴᱠᱟᱨ ᱠᱮᱜᱼᱟ? ᱨᱟᱹᱥᱠᱟᱹ ᱨᱮᱱᱟᱜ ᱥᱮᱥ ᱵᱟᱹᱱᱩᱜ ᱛᱤᱧᱟ᱾ ᱞᱟᱹᱭᱫᱟᱹᱧ, ᱢᱟᱥᱮ, ᱚᱱᱠᱟᱱ ᱡᱟᱭᱜᱟ ᱨᱮ ᱥᱮᱱ ᱠᱟᱛᱮ ᱤᱧ ᱡᱚᱠᱷᱚᱱ ᱯᱟᱥ ᱠᱟᱛᱮᱧ ᱩᱰᱩᱝ ᱟᱠᱟᱱᱟ, ᱟᱫᱚ ᱟᱹᱰᱤ ᱫᱤᱱ ᱫᱚ ᱵᱟᱠᱚ ᱤᱭᱟᱹ ᱞᱮᱫᱟ᱾ ᱢᱟᱱᱮ, ᱡᱚᱫᱩᱱᱟᱛᱷ ᱵᱟᱹᱵᱩᱭ ᱛᱟᱦᱮᱸ ᱠᱟᱱᱟ, ᱢᱟᱱᱮ, ᱠᱟᱪᱟ ᱠᱟᱪᱤ ᱨᱮᱜᱮ ᱮᱠᱫᱚᱢ ᱪᱤᱴᱷᱤ ᱫᱚᱭ ᱠᱩᱞ ᱜᱚᱫ ᱟᱹᱫᱤᱧᱟ᱾ ᱪᱤᱴᱷᱤ ᱠᱩᱞ ᱟᱹᱫᱤᱧ ᱠᱷᱟᱱ ᱟᱫᱚ ᱫᱚᱢᱮ ᱩᱴᱷᱤᱭᱟᱹ ᱯᱩᱲᱤᱭᱟᱹᱧ ᱪᱷᱩᱴᱟᱹᱣ ᱮᱱᱟ, ᱥᱮᱨᱮᱧ ᱢᱩᱠᱷᱚᱥᱛᱚ, ᱥᱮᱨᱮᱧ ᱢᱩᱠᱷᱚᱥᱛᱚ ᱠᱟᱛᱮ ᱟᱵᱟᱨ ᱚᱱᱮ ᱨᱮᱠᱚᱨᱰᱤᱝ ᱮ ᱦᱚᱦᱚ ᱟᱹᱫᱤᱧᱟ᱾ ᱟᱫᱚ ᱚᱱᱮ ᱨᱮᱠᱚᱨᱰ ᱪᱟᱞᱟᱜ ᱤᱫᱤᱜ ᱠᱟᱱ ᱜᱮ᱾ ᱟᱫᱚ ᱩᱱᱟᱹᱜ ᱡᱚᱠᱷᱚᱱ ᱫᱚ ᱟᱹᱰᱤ ᱞᱚᱜᱚᱱ ᱞᱚᱜᱚᱱ, 2 ᱪᱟᱸᱫᱚ ᱢᱩᱪᱟᱹᱫ ᱢᱩᱪᱟᱹᱫ ᱜᱮ ᱟᱨᱦᱚᱸ ᱪᱤᱴᱷᱤ ᱪᱟᱞᱟᱜᱼᱟ᱾ ᱢᱟᱱᱮ ᱥᱮᱨᱮᱧ ᱡᱚᱜᱟᱲ ᱛᱤᱧ ᱟᱫ ᱢᱟᱸᱫᱟᱣ ᱞᱮᱱᱟ᱾ ᱩᱱᱫᱚ ᱥᱟᱛᱴᱤ ᱠᱟᱛᱮ ᱥᱮᱨᱮᱧ, ᱥᱟᱛᱴᱤ ᱠᱟᱛᱮ ᱥᱮᱨᱮᱧ, ᱥᱟᱛᱴᱤ ᱥᱮᱨᱮᱧ ᱡᱚᱜᱟᱲ ᱦᱩᱭᱩᱜ ᱛᱤᱧᱟ ᱛᱚ᱾ ᱦᱮᱸ, ᱱᱤᱝᱠᱟᱹ᱾ ᱦᱳᱭ, ᱟᱭ ᱩᱢᱟᱹᱱ ᱚᱱᱮ ᱚᱱᱠᱟ ᱜᱮ 76 ᱥᱟᱞ ᱥᱮᱫ ᱡᱟᱹᱱᱤᱡ ᱠᱷᱟᱱ ᱥᱮᱨᱮᱧ ᱵᱤᱰᱟᱹᱣ ᱯᱳᱭᱞᱳ ᱦᱩᱭᱮᱱᱟ, ᱚᱱᱟ ᱨᱮᱜᱮᱢ, ᱦᱳᱭ, ᱫᱟᱣ ᱮᱢ ᱧᱟᱢ ᱠᱮᱜᱼᱟ, ᱟᱨ ᱥᱮᱨᱮᱧ ᱞᱟᱹᱜᱤᱫ, ᱨᱮᱠᱚᱨᱰᱤᱝ ᱞᱟᱹᱜᱤᱫ, ᱟᱨ, ᱦᱳᱭ, ᱱᱮᱣᱛᱟ ᱠᱚ ᱮᱢᱟᱜ ᱢᱮᱭᱟ, ᱥᱟᱯᱲᱟᱣ, ᱦᱳᱭ, ᱠᱟᱛᱮᱢ ᱥᱮᱴᱮᱨᱮᱱᱟ, ᱦᱳᱭ, ᱟᱨ ᱡᱟᱣᱜᱮ ᱟᱢᱟᱜ ᱥᱮᱨᱮᱧ ᱨᱮᱰᱤᱭᱳ ᱛᱟᱞᱟᱛᱮ ᱩᱪᱷᱟᱹᱱ ᱮᱱᱟ᱾ ᱦᱳᱭ᱾ ᱟᱫᱚ ᱨᱮᱰᱤᱭᱳ ᱛᱟᱞᱟᱛᱮ ᱡᱚᱠᱷᱚᱱ ᱟᱢᱟᱜ ᱯᱳᱭᱞᱳ ᱥᱮᱨᱮᱧ ᱩᱪᱷᱟᱹᱱ ᱮᱱᱟ, ᱩᱱ ᱥᱮᱨᱮᱧ ᱟᱸᱡᱚᱢ ᱠᱟᱛᱮ ᱟᱢ ᱪᱮᱫ ᱞᱮᱠᱟᱢ ᱟᱹᱭᱠᱟᱹᱣ ᱠᱮᱜᱼᱟ? ᱟᱸᱡᱚᱢᱤᱭᱟᱹ ᱠᱚ, ᱟᱯᱮᱨᱮᱱ ᱚᱲᱟᱜ ᱦᱚᱲ ᱠᱚ? ᱟᱫᱚ ᱞᱟᱹᱭ ᱥᱚᱫᱚᱨ ᱫᱚ ᱪᱮᱫ, ᱞᱟᱹᱭ ᱫᱚᱧ ᱞᱟᱹᱭ ᱜᱮᱭᱟ, ᱢᱟᱱᱮ ᱤᱧᱟᱹᱜ ᱡᱟᱦᱟᱸ ᱥᱮᱨᱮᱧ ᱟᱸᱡᱚᱢ ᱠᱟᱛᱮ, ᱢᱟᱱᱮ ᱠᱟᱹᱴᱤᱡ ᱟᱫᱚ ᱠᱚᱢ ᱵᱚᱭᱮᱥ ᱨᱮᱱᱟᱜ ᱥᱮᱨᱮᱧ ᱥᱮᱨᱮᱧ ᱞᱮᱜᱼᱟ᱾ ᱚᱱᱟ ᱨᱮᱰᱤᱭᱳ ᱢᱤᱫ ᱦᱚᱲᱮ ᱛᱟᱣᱟᱜ ᱯᱚᱥᱟᱜ ᱞᱮᱫᱟ, ᱟᱞᱮ ᱯᱟᱥ ᱟᱛᱳ ᱨᱤᱱᱤᱡ᱾ ᱢᱟᱱᱮ ᱡᱚᱛᱚ ᱨᱚᱠᱚᱢ ᱦᱚᱲ ᱜᱮᱛᱚ ᱢᱮᱱᱟᱜ ᱠᱚ ᱛᱟᱵᱚᱱᱟ᱾ ᱦᱮᱸ, ᱱᱚᱝᱠᱟᱱ ᱥᱮᱨᱮᱧ ᱥᱮᱨᱮᱧ᱾ ᱚᱱᱟ ᱫᱚ ᱪᱮᱫ ᱠᱟᱨᱚᱱ ᱛᱮ? ᱚᱱᱟ ᱥᱮᱨᱮᱧ ᱫᱚ ᱢᱟᱱᱮᱧ ᱥᱮᱨᱮᱧ ᱞᱮᱫᱟ ᱪᱮᱫ, ᱛᱟᱨᱟᱢ ᱦᱮᱲᱮᱢ ᱟᱹᱫᱤᱧ, ᱛᱟᱨᱟᱢ ᱠᱟᱥᱟ ᱟᱹᱫᱤᱧ, ᱤᱧᱟᱹᱜ ᱨᱩᱯ ᱧᱮᱞ ᱛᱮᱢ ᱫᱩᱞᱟᱹᱲ ᱞᱤᱫᱤᱧ᱾ ᱦᱚᱸᱜᱼᱚ ᱱᱚᱣᱟ ᱠᱟᱛᱷᱟ ᱚᱠᱚᱭ ᱡᱚᱛᱚ ᱦᱚᱲ ᱫᱚ ᱵᱟᱠᱚ ᱠᱩᱥᱤᱭᱟᱜᱼᱟ ᱥᱮ᱾ ᱟᱪᱪᱷᱟ᱾ ᱦᱳᱭ᱾ ᱦᱮᱸ, ᱱᱤᱭᱟᱹ ᱦᱚᱛᱮᱡ ᱛᱮ, ᱦᱮᱸ, ᱚᱱᱟ ᱥᱮᱨᱮᱧ ᱦᱟᱸᱰᱮ ᱠᱳᱞᱠᱟᱛᱟ ᱨᱮ ᱥᱮᱨᱮᱧ ᱦᱚᱴᱚ ᱟᱠᱟᱫᱟ ᱛᱟᱦᱮᱸᱱ ᱱᱚᱣᱟ ᱥᱮᱨᱮᱧ᱾ ᱟᱫᱚ ᱛᱟᱨᱟᱥᱤᱧ ᱨᱮᱱᱟᱜ ᱵᱮᱯᱟᱨ ᱛᱮ 6ᱴᱟ ᱥᱚᱢᱚᱭ ᱥᱮᱛᱟᱜ ᱠᱷᱟᱱ ᱜᱮ ᱢᱟᱱᱮ ᱠᱷᱚᱵᱚᱨ ᱫᱚ, ᱟᱫᱚ ᱩᱱ ᱫᱚ ᱤᱧ ᱫᱟᱫᱟ ᱛᱟᱠᱚ ᱦᱚᱸ ᱫᱚᱢᱮ ᱵᱷᱟᱜᱮ ᱜᱮ᱾ ᱤᱧ ᱫᱟᱫᱟ ᱫᱚ ᱯᱟᱲᱟ ᱨᱮ ᱩᱰᱩᱝ ᱞᱮᱱᱟᱭ, ᱞᱟᱹᱭᱫᱟᱭ, "ᱢᱟᱹᱭ, ᱟᱢ ᱫᱚᱢ ᱡᱚᱭ ᱠᱮᱫ ᱜᱮᱭᱟ᱾" ᱤᱧ ᱵᱟ ᱤᱧ ᱭᱳ ᱫᱚᱢᱮ ᱛᱤᱠᱤᱱ ᱛᱷᱟᱭᱚ ᱠᱮᱫᱟ᱾ ᱞᱟᱹᱭ ᱫᱟᱠᱤᱱ, "ᱨᱮᱰᱤᱭᱳ ᱡᱚᱠᱷᱚᱱ ᱠᱚ ᱛᱟᱣᱟᱜ ᱯᱚᱥᱟᱜ ᱠᱟᱫᱟ, ᱛᱟᱦᱞᱮ ᱟᱢᱟᱜ ᱫᱚ ᱵᱷᱟᱜᱮ ᱜᱮ ᱦᱩᱭᱩᱜ ᱛᱟᱢᱟ᱾" ᱟᱫᱚᱧ ᱫᱮᱠᱷᱟᱭ ᱡᱟᱠ, ᱧᱮᱞ ᱜᱮ ᱵᱷᱟᱜᱮ ᱥᱮ ᱵᱟᱹᱲᱤᱡ ᱦᱩᱭᱩᱜᱼᱟ᱾ ᱟᱪᱪᱷᱟ, ᱩᱱ ᱚᱠᱛᱚ ᱨᱮ ᱪᱮᱫ ᱪᱮᱫ ᱥᱮᱨᱮᱧ ᱠᱚ ᱥᱟᱯᱲᱟᱣ ᱠᱟᱛᱮ ᱯᱮ ᱦᱤᱡᱩᱜ ᱛᱟᱦᱮᱸᱫ? ᱟᱨ ᱪᱮᱫ ᱠᱚᱠᱚ ᱥᱮᱨᱮᱧ ᱦᱚᱪᱚ ᱯᱮ ᱛᱟᱦᱮᱸᱫ? ᱟᱫᱚ ᱚᱠᱟ ᱥᱤᱡᱤᱱ ᱚᱠᱟ ᱞᱮᱠᱟ, ᱫᱚᱝ ᱥᱚᱢᱚᱭ ᱫᱚᱝ, ᱥᱚᱨᱦᱟᱭ ᱥᱚᱢᱚᱭ ᱥᱚᱨᱦᱟᱭ, ᱥᱟᱠᱨᱟᱛ ᱥᱚᱢᱚᱭ ᱥᱟᱠᱨᱟᱛ, ᱵᱟᱦᱟ ᱢᱟᱜ ᱢᱚᱬᱮ ᱥᱚᱢᱚᱭ ᱵᱟᱦᱟ ᱢᱟᱜ ᱢᱚᱬᱮ᱾ ᱟᱫᱚ ᱵᱟᱦᱟ ᱢᱟᱜ ᱢᱚᱬᱮ ᱠᱚ ᱮᱢᱟᱱ ᱛᱮᱢᱟᱱ ᱫᱚ ᱠᱷᱩᱵ ᱮᱢᱚᱱ ᱫᱚ ᱵᱮᱥᱤ ᱫᱚ ᱵᱟᱹᱧ ᱨᱮᱠᱚᱨᱰ ᱫᱟᱲᱮ ᱠᱟᱣᱫᱟ᱾ ᱢᱟᱱᱮ ᱱᱚᱸᱰᱮ ᱠᱷᱚᱱ ᱜᱮ ᱞᱟᱹᱭᱟᱭ, "ᱱᱤᱱᱟᱹᱜ ᱱᱚᱣᱟ ᱥᱮᱨᱮᱧ ᱟᱹᱜᱩᱭ ᱢᱮ, ᱦᱟᱱᱟ ᱥᱮᱨᱮᱧ ᱱᱩᱱᱟᱹᱜ ᱟᱹᱜᱩᱭ ᱢᱮ᱾" ᱵᱟᱯᱞᱟ ᱥᱚᱢᱚᱭ ᱫᱚ ᱵᱟᱯᱞᱟ ᱞᱮᱠᱟᱱᱟᱜ ᱜᱮ ᱵᱮᱥᱤ, ᱥᱚᱨᱦᱟᱭ ᱥᱚᱢᱚᱭ ᱥᱚᱨᱦᱟᱭ ᱞᱮᱠᱟᱱᱟᱜ ᱵᱮᱥᱤ, ᱥᱟᱠᱨᱟᱛ ᱥᱚᱢᱚᱭ ᱥᱟᱠᱨᱟᱛ ᱞᱮᱠᱟᱱᱟᱜ, ᱱᱚᱜᱼᱚ ᱱᱚᱝᱠᱟ᱾ ᱟᱪᱪᱷᱟ, ᱱᱚᱰᱮ ᱢᱤᱫᱴᱟᱝ ᱥᱮᱨᱮᱧ ᱟᱸᱡᱚᱢ ᱥᱟᱱᱟᱭᱮᱫ ᱞᱮᱭᱟ, ᱢᱟ ᱠᱟᱹᱴᱤᱡ ᱥᱮᱨᱮᱧ ᱟᱞᱮ ᱢᱮ᱾ ᱛᱟᱨᱟᱢ ᱦᱮᱲᱮᱢ ᱟᱹᱫᱤᱧ, ᱛᱟᱨᱟᱢ ᱠᱟᱥᱟ ᱟᱹᱫᱤᱧ, ᱤᱧᱟᱜ ᱨᱩᱯ ᱧᱮᱞ ᱛᱮᱨᱮᱢ ᱫᱩᱞᱟᱹᱲ ᱞᱤᱫᱤᱧ᱾ ᱭᱳ ᱦᱟᱭ, ᱤᱧᱟᱜ ᱨᱩᱯ ᱧᱮᱞ ᱛᱮᱨᱮᱢ ᱫᱩᱞᱟᱹᱲ ᱞᱤᱫᱤᱧ᱾ ᱵᱚᱭᱚᱥ ᱪᱟᱞᱟᱣ ᱠᱟᱛᱮ ᱵᱟᱹᱜᱤ ᱞᱤᱧ ᱠᱷᱟᱱ, ᱭᱳ ᱦᱟᱭ ᱢᱩᱡ ᱯᱟᱸᱡᱟ ᱫᱩᱞᱟᱝ ᱯᱟᱸᱡᱟ ᱢᱮᱭᱟ᱾ ᱭᱳ ᱦᱟᱭ ᱠᱟᱢᱟᱨ ᱠᱷᱟᱹᱫᱤ ᱫᱩᱞᱟᱝ ᱠᱷᱟᱹᱫᱤ ᱢᱮᱭᱟ᱾ ᱠᱚᱪᱮ ᱦᱩᱨᱟᱥᱤ ᱞᱟᱝ ᱥᱚᱡᱷᱮ ᱛᱟᱢᱟ, ᱭᱟᱢᱟ ᱛᱚᱞᱟᱝ ᱫᱷᱩᱛᱤ ᱫᱩᱞᱟᱝ ᱜᱩᱪᱟᱹᱣ ᱛᱟᱢᱟ᱾ ᱭᱳ ᱦᱟᱭ ᱛᱚᱞᱟᱝ ᱫᱷᱩᱛᱤ ᱫᱩᱞᱟᱝ ᱜᱩᱪᱟᱹᱣ ᱛᱟᱢᱟ᱾ ᱦᱚᱸᱜᱼᱚ ᱱᱚᱝᱠᱟᱢ ᱥᱮᱨᱮᱧ ᱞᱮᱜᱼᱟ ᱩᱱ ᱚᱠᱛᱚ ᱨᱮ᱾ ᱦᱚᱸᱜᱼᱚᱭ ᱡᱮ ᱵᱤᱵᱷᱤᱱᱱᱚ ᱨᱚᱠᱚᱢ ᱥᱮᱨᱮᱧ ᱠᱚ ᱥᱮᱨᱮᱧ ᱦᱚᱪᱚ ᱯᱮ ᱛᱟᱦᱮᱸᱫ, ᱱᱚᱣᱟ ᱠᱚ ᱥᱮᱨᱮᱧ ᱫᱚ ᱚᱠᱟ ᱠᱷᱚᱱᱟᱜ ᱮᱢ ᱛᱩᱢᱟᱹᱞ ᱛᱟᱦᱮᱸᱫ? ᱠᱟᱛᱷᱟ ᱦᱩᱭᱱᱟ, ᱤᱧ ᱡᱟᱦᱟᱸ ᱢᱚᱱᱮᱨᱮ ᱢᱟᱱᱮ ᱟᱜᱷᱟᱛ ᱠᱚᱧ ᱧᱟᱢᱟ, ᱚᱱᱟ ᱠᱚᱦᱚᱸ ᱵᱮᱥᱤᱧ ᱥᱮᱨᱮᱧ᱾ ᱱᱚᱣᱟᱴᱟᱝ ᱥᱮᱨᱮᱧ ᱫᱚ ᱢᱟᱱᱮ ᱱᱚᱝᱠᱟᱱ ᱮᱴᱠᱮᱴᱚᱬᱮ ᱨᱮᱦᱚᱸᱧ ᱯᱟᱲᱟᱣ ᱞᱮᱱᱟ, ᱚᱱᱟ ᱦᱚᱛᱮᱡ ᱛᱮ ᱱᱚᱣᱟ ᱥᱮᱨᱮᱧ ᱫᱚᱧ ᱥᱟᱵ ᱞᱮᱫᱟ᱾ ᱟᱪᱪᱷᱟ, ᱡᱤᱭᱚᱱ ᱨᱮᱱᱟᱜ ᱠᱟᱹᱦᱱᱤ ᱠᱷᱚᱱ ᱜᱮ ᱟᱢ ᱫᱚ ᱥᱮᱨᱮᱧ ᱠᱚᱫᱚᱢ ᱜᱟᱞᱟᱝ ᱛᱟᱦᱮᱸᱫ? ᱦᱳᱭ᱾ ᱟᱨ ᱥᱮᱨᱮᱧ ᱠᱚᱢ ᱛᱚᱞ ᱠᱟᱛᱮ ᱱᱚᱣᱟ ᱥᱮᱨᱮᱧ ᱠᱚᱢ ᱥᱮᱨᱮᱧ ᱛᱟᱦᱮᱸᱫ? ᱦᱚᱸ᱾ ᱟᱫᱚ ᱵᱷᱟᱜᱮ ᱥᱮ ᱵᱟᱝ, ᱱᱚᱣᱟ ᱥᱮᱨᱮᱧ ᱡᱚᱠᱷᱚᱱᱤᱧ ᱨᱮᱠᱚᱨᱰ ᱞᱮᱫᱟ, ᱢᱟᱱᱮ ᱮᱛᱚ ᱡᱚᱫᱩᱱᱟᱛᱷ ᱵᱟᱹᱵᱩ ᱛᱟᱠᱚ ᱨᱟᱹᱥᱠᱟᱹᱧ ᱧᱮᱞ ᱠᱮᱫ ᱠᱚᱣᱟ ᱦᱟᱱᱟ ᱫᱷᱟᱨᱮ ᱨᱮ᱾ ᱢᱟᱱᱮ ᱦᱤᱞᱟᱹᱜ ᱠᱟᱱ ᱠᱚ ᱟᱨ ᱫᱚᱢᱮ ᱠᱚ ᱞᱟᱸᱫᱟᱭᱟ᱾ ᱟᱫᱚᱧ ᱢᱮᱱᱫᱟ, ᱫᱚᱢᱮ ᱠᱚ ᱠᱩᱥᱤᱭᱟᱜ ᱠᱟᱱᱟ ᱥᱮ ᱪᱮᱫ? ᱤᱧ ᱢᱟᱧ ᱞᱟᱡᱟᱣ ᱜᱩᱡᱩᱜ ᱠᱟᱱᱟ᱾ ᱟᱫᱚ ᱚᱱᱟ ᱥᱮᱨᱮᱧ ᱟᱫᱚ ᱢᱚᱱᱮᱨᱮ ᱟᱜᱷᱟᱛ ᱤᱧ ᱧᱟᱢ ᱞᱮᱫ ᱛᱮ ᱚᱱᱟ ᱥᱮᱨᱮᱧ ᱫᱚᱧ ᱥᱮᱨᱮᱧ ᱞᱮᱫᱟ᱾ ᱦᱳᱭ᱾ ᱟᱪᱪᱷᱟ, ᱦᱳᱭ, ᱡᱚᱫᱩᱱᱟᱛᱷ ᱵᱟᱹᱵᱩᱣᱟᱜ ᱠᱟᱛᱷᱟ ᱠᱚᱢ ᱞᱟᱹᱭ ᱠᱮᱫᱟ᱾ ᱩᱱ ᱚᱠᱛᱚ ᱨᱮ ᱱᱚᱰᱮ ᱥᱟᱱᱛᱟᱲᱤ ᱟᱠᱷᱲᱟ ᱨᱮᱱ ᱠᱟᱹᱢᱤᱭᱟᱹ ᱠᱚᱠᱚ ᱛᱟᱦᱮᱸ ᱠᱟᱱᱟ, ᱜᱚᱢᱠᱮ ᱠᱚ, ᱦᱳᱭ᱾ ᱡᱚᱫᱩᱱᱟᱛᱷ ᱵᱟᱹᱵᱩ, ᱨᱟᱵᱚᱱ ᱵᱟᱥᱠᱮ, ᱱᱤᱵᱷᱟ ᱴᱩᱰᱩ᱾ ᱦᱳᱭ᱾ ᱱᱩᱠᱩ ᱠᱚ ᱥᱟᱞᱟᱜ ᱟᱢᱟᱜ ᱥᱟᱹᱜᱟᱹᱭ, ᱟᱢᱟᱜ ᱩᱯᱨᱩᱢ ᱠᱚ ᱪᱮᱫ ᱞᱮᱠᱟ ᱛᱟᱦᱮᱸ ᱠᱟᱱᱟ, ᱪᱮᱫ ᱞᱮᱠᱟᱢ ᱟᱹᱭᱠᱟᱹᱣ ᱟᱠᱟᱫᱼᱟ ᱱᱚᱰᱮ ᱦᱮᱡ ᱠᱟᱛᱮᱫ, ᱚᱱᱟ ᱠᱟᱹᱴᱤᱡ ᱞᱟᱹᱭ ᱦᱟᱹᱴᱤᱧ ᱟᱞᱮ ᱢᱮ᱾ ᱥᱟᱹᱜᱟᱹᱭ ᱩᱯᱨᱩᱢ ᱫᱚ ᱟᱹᱰᱤ ᱱᱟᱯᱟᱭ ᱜᱮ, ᱢᱟᱱᱮ ᱱᱚᱝᱠᱟ ᱤᱧ ᱦᱚᱸ ᱡᱮᱱᱚ ᱟᱛᱟᱝ ᱫᱟᱨᱟᱢᱤᱧ ᱠᱟᱱ ᱞᱮᱠᱟᱧ ᱵᱩᱡᱷᱟᱹᱣᱟ ᱡᱚᱠᱷᱚᱱ ᱜᱤᱧ ᱦᱤᱡᱩᱜᱼᱟ᱾ ᱦᱮᱸ, ᱤᱧ ᱦᱚᱸ ᱟᱹᱰᱤ ᱥᱟᱨᱦᱟᱣ ᱤᱧ ᱮᱢᱟ ᱠᱚ ᱛᱟᱦᱮᱸᱫ᱾ ᱱᱚᱜᱼᱚᱭ ᱱᱮᱛᱟᱨ ᱦᱚᱸᱧ ᱩᱭᱦᱟᱹᱨ ᱠᱚᱣᱟ, ᱱᱚᱜᱼᱚᱭ ᱡᱮ ᱱᱤᱛᱚᱜ ᱡᱚᱫᱩᱱᱟᱛᱷ ᱵᱟᱹᱵᱩ ᱵᱟᱹᱱᱩᱭᱟ, ᱤᱧᱟᱹᱜ ᱚᱱᱛᱚᱨ ᱨᱮ ᱨᱟᱜᱽ ᱛᱤᱧᱟ, ᱢᱟᱱᱮ ᱛᱤᱱᱟᱹᱜ ᱮ ᱵᱷᱟᱜᱮᱭᱟᱫᱤᱧ ᱛᱟᱦᱮᱸᱱᱟ, ᱢᱟᱱᱮ ᱠᱟᱛᱷᱟ ᱠᱚ ᱤᱭᱟᱹ ᱠᱟᱛᱤᱧᱟᱭ, ᱥᱟᱢᱴᱟᱣ ᱛᱤᱧᱟᱭ᱾ ᱟᱪᱪᱷᱟ, ᱦᱮᱸ, ᱥᱮᱨᱮᱧ ᱨᱮᱱᱟᱜ ᱠᱟᱛᱷᱟ ᱠᱚ? ᱦᱚᱸ, ᱦᱳᱭ᱾ ᱟᱨ ᱚᱠᱚᱭ ᱠᱚᱣᱟᱜ ᱠᱟᱛᱷᱟ ᱠᱚ ᱞᱟᱹᱭ ᱥᱟᱱᱟᱭᱮᱫ ᱢᱮᱭᱟ? ᱟᱫᱚ ᱞᱟᱹᱭ ᱫᱚ ᱚᱠᱚᱭ, ᱱᱚᱰᱮ ᱫᱚ ᱟᱫᱚ ᱡᱚᱛᱚ ᱱᱤᱠᱩ ᱜᱮ ᱛᱮᱠᱚ ᱛᱟᱦᱮᱸ ᱠᱟᱱᱟ᱾ ᱦᱚᱨᱚ ᱯᱨᱚᱥᱟᱫᱽ ᱯᱷᱟᱥ, ᱩᱱᱤ ᱥᱩᱥᱤᱞ ᱦᱮᱢᱵᱨᱚᱢᱮ ᱛᱟᱦᱮᱸ ᱠᱟᱱᱟ, ᱩᱱᱤ ᱦᱚᱸ ᱵᱚᱸᱜᱟ ᱛᱟᱞᱟᱭᱮᱱᱟ᱾ ᱱᱚᱣᱟ ᱠᱚᱛᱚᱧ ᱧᱮᱞ ᱟᱹᱜᱩ ᱟᱠᱟᱫᱟ᱾ ᱨᱟᱵᱚᱱ ᱵᱟᱥᱠᱮ ᱱᱩᱭ ᱫᱚ ᱠᱟᱹᱴᱤᱡ ᱤᱧ ᱠᱷᱚᱱ ᱛᱟᱭᱚᱢ ᱛᱮ ᱵᱚᱞᱚ ᱟᱠᱟᱱᱟᱭ᱾ ᱯᱮᱲᱟ ᱯᱮᱲᱟ ᱦᱚᱲ ᱦᱚᱸᱭ ᱦᱩᱭᱩᱜ ᱜᱮᱭᱟ ᱛᱚ᱾ ᱱᱩᱠᱩ ᱠᱚ ᱤᱧ ᱫᱚ ᱫᱚᱢᱮ ᱠᱚ ᱱᱟᱯᱟᱭ ᱟᱠᱟᱣᱫᱤᱧᱟ, ᱫᱚᱢᱮ ᱠᱷᱟᱱ ᱫᱚᱢᱮ᱾ ᱱᱤᱵᱷᱟ ᱴᱩᱰᱩ ᱛᱚ ᱟᱹᱰᱤ ᱜᱮ ᱢᱟᱱᱮ ᱵᱚᱭᱦᱟ ᱠᱩᱲᱤ ᱞᱮᱠᱟ, ᱟᱡ ᱦᱚᱸ ᱴᱩᱰᱩ ᱟᱫᱚ ᱤᱧ ᱦᱚᱸ ᱴᱩᱰᱩ ᱛᱚ᱾ ᱦᱳᱭ᱾ ᱢᱟᱱᱮ ᱵᱚᱭᱦᱟ ᱠᱩᱲᱤ ᱞᱮᱠᱟ ᱜᱮ, ᱫᱤᱫᱤ ᱫᱤᱫᱤ ᱜᱮ ᱡᱚᱛᱚ ᱜᱮᱠᱚ ᱢᱤᱛᱟᱹᱧᱟ᱾ ᱮᱠ ᱱᱩᱭ ᱦᱚᱨᱚ ᱯᱨᱚᱥᱟᱫᱽ ᱪᱷᱟᱲᱟ᱾ ᱩᱱᱠᱩ ᱡᱷᱚᱛᱚ ᱜᱮᱠᱚ ᱢᱟᱱᱟᱣᱤᱧᱟ, ᱤᱧ ᱜᱮᱠᱚ ᱢᱟᱨᱟᱝ ᱠᱤᱧᱟ᱾ ᱞᱟᱹᱭᱟᱹᱧ, "ᱦᱮᱸ, ᱟᱯᱮ ᱦᱟᱯᱲᱟᱢ ᱩᱱᱟᱹᱜ ᱤᱭᱟᱹ ᱠᱟᱹᱢᱤ ᱦᱚᱲ ᱠᱟᱱᱟ ᱯᱮ, ᱢᱚᱱᱮ ᱛᱤᱧ ᱞᱟᱹᱭᱟ, ᱤᱧ ᱫᱚ ᱪᱮᱫᱟᱜ ᱯᱮ ᱫᱤᱫᱤᱭᱟᱹᱧᱟ?" ᱱᱚᱰᱮᱱ ᱠᱟᱹᱢᱤᱭᱟᱹ ᱠᱚ ᱵᱟᱨᱮᱛᱮ ᱟᱢᱟᱜ ᱟᱹᱱᱟᱹᱭᱠᱟᱹᱣ ᱥᱚᱫᱚᱨ ᱠᱮᱜᱼᱟ᱾ ᱟᱪᱪᱷᱟ, ᱩᱱ ᱚᱠᱛᱚ ᱨᱮ ᱟᱢ ᱥᱮᱨᱮᱧ ᱨᱮᱠᱚᱨᱰᱤᱝ ᱮᱢ ᱦᱤᱡᱩᱜ ᱛᱟᱦᱮᱸ, ᱟᱢᱟᱜ ᱵᱤᱫᱟᱹᱞ ᱨᱮ ᱟᱨ ᱚᱠᱚᱭ ᱠᱚᱠᱚ ᱥᱮᱨᱮᱧ ᱨᱩᱥᱤᱠᱟ ᱠᱚ ᱛᱟᱦᱮᱸ ᱠᱟᱱᱟ? ᱠᱟᱹᱴᱤᱡ ᱩᱭᱦᱟᱹᱨ ᱢᱮᱱᱟᱜ ᱛᱟᱢ ᱠᱷᱟᱱ, ᱢᱟ ᱠᱟᱹᱴᱤᱡ ᱞᱟᱹᱭ ᱥᱚᱫᱚᱨ ᱟᱞᱮ ᱢᱮ᱾ ᱛᱟᱦᱮᱸ ᱠᱟᱱᱟ ᱠᱚ ᱵᱟᱦᱟᱜᱟᱲ ᱠᱩᱦᱩ, ᱞᱤᱞᱢᱩᱱᱤ ᱴᱩᱰᱩ, ᱠᱟᱹᱱᱩᱨᱟᱢ, ᱚᱱᱤᱞ ᱠᱚᱭᱰᱟ, ᱩᱱᱠᱩ ᱠᱚ᱾ ᱟᱪᱪᱷᱟ, ᱱᱩᱠᱩ ᱦᱚᱸ ᱥᱮᱨᱮᱧ ᱨᱮᱠᱚᱨᱰᱤᱝ ᱠᱚ ᱦᱤᱡᱩᱜ ᱛᱟᱦᱮᱸ, ᱟᱢ ᱥᱟᱞᱟᱜ ᱧᱟᱯᱟᱢ ᱨᱚᱯᱚᱲ ᱠᱚ ᱢᱟ ᱦᱩᱭᱩᱜ ᱛᱟᱦᱮᱸ? ᱦᱮᱸ, ᱦᱩᱭᱩᱜᱼᱟ᱾ ᱦᱳᱭ᱾ ᱦᱮᱸ᱾ ᱟᱫᱚ ᱩᱱᱠᱩ ᱵᱟᱨᱮᱛᱮ ᱠᱟᱹᱴᱤᱡ ᱠᱟᱛᱷᱟ ᱠᱚᱢ ᱫᱤᱥᱟᱹᱭᱮᱫᱟ, ᱠᱟᱹᱴᱤᱡ ᱡᱟᱦᱟᱱᱟᱜ ᱞᱟᱹᱭ ᱛᱮᱱᱟᱜ ᱞᱮᱠᱟᱱᱟᱜ ᱠᱟᱹᱴᱤᱡ ᱞᱟᱹᱭ ᱟᱞᱮ ᱢᱮ᱾ ᱟᱫᱚ ᱧᱟᱯᱟᱢ ᱞᱮᱱᱠᱷᱟᱱ ᱟᱹᱰᱤ ᱜᱮ, ᱢᱟᱱᱮ, ᱠᱟᱹᱱᱩᱨᱟᱢ ᱜᱤᱫᱽᱨᱟᱹ ᱦᱚᱸ ᱟᱹᱰᱤ, ᱢᱟᱱᱮ, "ᱮ ᱫᱤᱫᱤ, ᱵᱟᱹᱧ ᱧᱮᱧᱮᱞ ᱨᱮᱦᱚᱸ, ᱫᱮᱱᱤᱧ ᱡᱚᱴᱮᱫ ᱟᱢ ᱜᱮ", ᱱᱚᱜᱼᱚ ᱱᱚᱝᱠᱟ᱾ ᱦᱮᱸ᱾ ᱟᱪᱪᱷᱟ᱾ ᱟᱨ ᱞᱤᱞᱢᱩᱱᱤ, ᱩᱱᱤ ᱦᱚᱸ, ᱞᱤᱞᱢᱩᱱᱤ ᱴᱩᱰᱩ ᱦᱚᱸ, "ᱵᱟᱵᱟ, ᱟᱢ ᱫᱚ ᱤᱧ ᱫᱤᱫᱤ ᱠᱟᱱᱟᱢ᱾" ᱟᱫᱚᱧ ᱞᱟᱹᱭᱫᱟ, ᱟᱢ ᱫᱚ, ᱟᱫᱚ ᱧᱩᱛᱩᱢ ᱠᱚᱧ ᱞᱟᱹᱭᱮᱜᱼᱟ, ᱤᱧ ᱫᱚ ᱵᱟᱹᱵᱩᱞᱟᱞ ᱴᱩᱰᱩ ᱦᱚᱯᱚᱱ ᱮᱨᱟ, ᱚᱱᱛᱮ ᱟᱯᱮ ᱥᱮᱫ ᱨᱮᱦᱚᱸᱭ ᱛᱟᱦᱮᱸ ᱠᱟᱱᱟ, ᱠᱟᱨᱚᱱ ᱫᱤᱥᱚᱢ ᱨᱮ ᱛᱟᱦᱮᱸ ᱠᱟᱱᱟ, ᱵᱷᱳᱴ ᱠᱚᱨᱮ ᱛᱤᱸᱜᱩ ᱞᱮᱱᱟᱭ ᱛᱚ᱾ ᱚᱱᱤᱞ ᱠᱚᱭᱰᱟ ᱦᱚᱸᱛᱚ, ᱢᱟᱱᱮ, ᱤᱧ ᱦᱚᱸᱭ ᱫᱤᱫᱤ ᱫᱤᱫᱤᱧᱟ, ᱩᱱᱤ ᱫᱤᱥᱚᱢ ᱨᱮ ᱡᱚᱠᱷᱚᱱ ᱤᱧ ᱵᱟᱵᱟ ᱵᱟᱹᱵᱩᱞᱟᱞ ᱴᱩᱰᱩᱭ ᱛᱟᱦᱮᱸ ᱠᱟᱱᱟ, ᱚᱱᱛᱮ ᱨᱮᱦᱚᱸ ᱡᱟᱦᱟᱱᱟᱜ ᱫᱤᱥᱚᱢ ᱥᱚᱢᱵᱚᱱᱫᱷᱮ ᱩᱱᱠᱩ ᱠᱚᱜᱮ ᱠᱚ ᱟᱹᱪᱩᱨᱚᱜ ᱛᱟᱦᱮᱸᱫ᱾ ᱛᱟᱦᱞᱮ ᱱᱩᱠᱩ ᱠᱚ ᱥᱟᱶ ᱟᱢᱟᱜ ᱥᱟᱹᱜᱟᱹᱭ ᱱᱟᱯᱟᱭ ᱜᱮ ᱱᱚᱰᱮ ᱡᱚᱯᱲᱟᱣ ᱞᱮᱱ ᱛᱟᱢᱟ, ᱱᱚᱰᱮ ᱥᱮᱨᱮᱧ ᱨᱮᱠᱚᱨᱰᱤᱝ ᱦᱮᱡ ᱠᱟᱛᱮ ᱢᱤᱫ ᱮᱴᱟᱜ ᱥᱟᱹᱜᱟᱹᱭ ᱢᱤᱫᱴᱟᱝ ᱛᱮᱭᱟᱨ ᱞᱮᱱ ᱛᱟᱢᱟ, ᱦᱳᱭ᱾ ᱡᱟᱦᱟᱸ ᱫᱚ ᱥᱮᱨᱮᱧ ᱛᱟᱞᱟ ᱛᱮᱜᱮ ᱛᱮᱭᱟᱨ ᱞᱮᱱᱟ᱾ ᱦᱚᱸ᱾ ᱩᱱᱠᱩᱣᱟᱜ ᱥᱮᱨᱮᱧ, ᱟᱢᱟᱜ ᱥᱮᱨᱮᱧ ᱢᱩᱫᱽᱨᱮ ᱪᱮᱫ ᱞᱮᱠᱟ ᱯᱷᱟᱨᱟᱠᱮᱢ ᱧᱮᱞ ᱛᱟᱦᱮᱸᱫ? ᱯᱷᱟᱨᱟᱠ ᱫᱚ ᱪᱮᱫ ᱦᱚᱸ ᱵᱟᱹᱧ ᱧᱮᱞᱟ, ᱡᱷᱚᱛᱚ ᱜᱮ ᱥᱚᱢᱟᱱ, ᱡᱷᱚᱛᱚ ᱜᱮ ᱵᱷᱟᱜᱮ ᱜᱮ, ᱤᱧ ᱦᱚᱸᱧ ᱠᱩᱥᱤᱭᱟᱜᱼᱟ, ᱟᱠᱚ ᱦᱚᱸ ᱡᱮᱱᱚ ᱠᱚ ᱠᱩᱥᱤᱭᱟᱜᱼᱟ᱾ ᱟᱠᱚ ᱠᱚ ᱞᱟᱹᱭᱟ, "ᱟᱢᱟᱜ ᱵᱷᱟᱜᱮᱜ ᱠᱟᱱᱟ", ᱤᱧᱤᱧ ᱞᱟᱹᱭᱟ, "ᱟᱢᱟᱜ ᱵᱷᱟᱜᱮᱜ ᱠᱟᱱᱟ", ᱱᱚᱜᱼᱚ ᱱᱚᱝᱠᱟ ᱠᱚᱞᱮ ᱨᱚᱯᱚᱲ ᱜᱮᱭᱟ᱾ ᱚᱱᱟ ᱫᱚ ᱟᱫᱚ ᱱᱚᱜᱼᱚᱭ ᱱᱚᱝᱠᱟ ᱠᱟᱛᱮ ᱜᱮ ᱟᱯᱮ ᱠᱚᱜᱮ ᱥᱮᱫᱟᱭ ᱥᱮᱨᱮᱧ ᱯᱮ ᱥᱟᱵ ᱫᱚᱦᱚ ᱟᱠᱟᱫᱟ, ᱦᱳᱭ᱾ ᱱᱚᱝᱠᱟ ᱞᱟᱠᱪᱟᱨ ᱥᱮᱨᱮᱧ ᱠᱚᱯᱮ ᱥᱮᱨᱮᱧᱮᱫ ᱠᱷᱟᱹᱛᱤᱨ, ᱟᱨ ᱱᱚᱰᱮ ᱠᱷᱚᱱᱟᱜ ᱥᱟᱱᱛᱟᱲᱤ ᱟᱠᱷᱲᱟ ᱠᱷᱚᱱᱟᱜ ᱩᱪᱷᱟᱹᱱᱚᱜ ᱠᱟᱱ ᱠᱷᱟᱹᱛᱤᱨ ᱥᱮᱫᱟᱭ ᱞᱟᱠᱪᱟᱨ ᱥᱮᱨᱮᱧ ᱠᱚ ᱱᱤᱛᱚᱜ ᱦᱚᱸ ᱡᱤᱭᱟᱹᱲ ᱜᱮ ᱢᱮᱱᱟᱜᱼᱟ᱾ ᱦᱳᱭ᱾ ᱟᱪᱪᱷᱟ, ᱟᱭᱢᱟ ᱠᱟᱛᱷᱟ ᱠᱚᱞᱟᱝ ᱨᱚᱯᱚᱲ ᱠᱮᱜᱼᱟ, ᱟᱨᱦᱚᱸ ᱟᱭᱢᱟ ᱠᱟᱛᱷᱟ ᱟᱢ ᱴᱷᱮᱱ ᱠᱷᱚᱱ ᱟᱸᱡᱚᱢ ᱨᱮᱱᱟᱜ ᱨᱤᱠᱟᱹ ᱛᱟᱦᱮᱸᱭᱮᱱ ᱜᱮᱭᱟ᱾ ᱱᱤᱛᱚᱜ ᱫᱚ ᱠᱟᱛᱷᱟ ᱫᱚᱞᱟᱝ ᱠᱮᱪᱮᱫᱟ, ᱟᱨᱦᱚᱸ ᱫᱚᱥᱟᱨ ᱦᱟᱹᱴᱤᱧ ᱨᱮ ᱟᱢ ᱥᱟᱞᱟᱜ ᱨᱚᱯᱚᱲ ᱦᱩᱭᱩᱜᱼᱟ᱾ ᱢᱟ ᱮᱱᱠᱷᱟᱱ ᱢᱟᱱᱚᱛᱤᱭᱟᱹ ᱜᱩᱨᱩᱢᱩᱱᱤ ᱴᱩᱰᱩ, ᱢᱟ ᱡᱚᱦᱟᱨ᱾ ᱟᱪᱪᱷᱟ, ᱢᱟ ᱤᱧ ᱯᱟᱦᱴᱟ ᱠᱷᱚᱱ ᱦᱚᱸ ᱡᱷᱚᱛᱚ ᱡᱚᱦᱟᱨ᱾ ᱢᱟᱨᱮᱱ ᱨᱮᱰᱤᱭᱳ ᱟᱨᱴᱤᱥᱴ ᱜᱩᱨᱩᱢᱩᱱᱤ ᱴᱩᱰᱩ ᱥᱟᱶ ᱠᱩᱯᱩᱞᱤ ᱨᱚᱯᱚᱲ ᱨᱮᱭᱟᱜ ᱯᱳᱭᱞᱳ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱟᱞᱞᱟᱫᱤ ᱢᱩᱨᱢᱩ᱾ ᱱᱚᱣᱟ ᱨᱮᱭᱟᱜ ᱜᱮ ᱫᱚᱥᱟᱨ ᱦᱟᱹᱴᱤᱧ ᱫᱚ ᱩᱪᱷᱟᱹᱱᱚᱜᱼᱟ ᱜᱟᱯᱟᱱᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ᱾ ᱤᱱᱟᱹ ᱵᱮᱜᱚᱨ ᱟᱸᱡᱚᱢᱚᱜᱼᱟ ᱢᱟᱡᱟᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱢᱳᱭᱛᱨᱤ ᱪᱮᱱᱮᱞ ᱨᱮ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱟᱸᱡᱚᱢᱚᱜᱼᱟ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱟᱨ ᱟᱸᱡᱚᱢᱚᱜᱼᱟ ᱦᱚᱲ ᱦᱚᱯᱚᱱᱟᱜ ᱡᱳᱜᱟᱡᱳᱜᱽ ᱯᱟᱱᱛᱷᱟ᱾ ᱱᱚᱣᱟ ᱥᱟᱛᱟᱢ ᱵᱟᱵᱚᱛ ᱜᱟᱞᱢᱟᱨᱟᱣ ᱫᱚᱠᱚ ᱥᱮᱞᱮᱫᱚᱜᱼᱟ ᱯᱨᱚᱫᱷᱟᱱ ᱢᱩᱨᱢᱩ, ᱪᱩᱱᱤᱵᱟᱞᱟ ᱦᱟᱸᱥᱫᱟ ᱟᱨ ᱥᱩᱛᱞᱟᱞ ᱥᱚᱨᱮᱱ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾